ᱥᱟᱱᱟᱢ ᱠᱚ ᱥᱟᱹᱜᱩᱱ ᱫᱟᱨᱟᱢ᱾ ᱟᱨ ᱚᱱᱟ ᱞᱮᱠᱟᱛᱮ ᱱᱤᱛᱚᱜ ᱫᱚᱵᱚᱱ ᱧᱮᱞᱟ ᱡᱮ ᱱᱚᱰᱮ ᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱢᱤᱫᱴᱟᱝ ᱢᱟᱨᱮ ᱠᱩᱠᱞᱤ ᱥᱟᱠᱟᱢ ᱠᱟᱱᱟ᱾ ᱱᱚᱣᱟ ᱫᱚ ᱱᱮᱴ ᱨᱮᱱᱟᱜ ᱠᱩᱠᱞᱤ ᱥᱟᱠᱟᱢ ᱠᱟᱱ ᱜᱮᱭᱟ, ᱡᱟᱦᱟᱸ ᱫᱚ ᱱᱚᱣᱟ ᱯᱨᱤᱵᱷᱤᱭᱟᱥ ᱤᱭᱟᱨ ᱨᱮᱱᱟᱜ ᱠᱟᱱᱟ᱾ ᱱᱚᱰᱮ ᱡᱟᱦᱟᱸ ᱠᱩᱠᱞᱤ ᱥᱟᱠᱟᱢ ᱥᱟᱱᱛᱟᱞᱤ ᱯᱮᱯᱟᱨ 2 ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ ᱯᱨᱚᱥᱱᱚ ᱯᱚᱛᱨᱚ 2᱾ ᱛᱚ ᱱᱚᱰᱮ ᱞᱟᱭ, "Note this paper contain 15 objective type question, 2 mark each, all question are compulsory." ᱢᱮᱱᱫᱚ ᱱᱚᱰᱮ ᱴᱳᱴᱟᱞᱤ ᱛᱤᱱᱟᱹᱜ ᱛᱟᱦᱮᱱ ᱠᱟᱱᱟ ᱠᱩᱠᱞᱤ? 50ᱴᱤ, ᱮᱵᱚᱝ 50ᱴᱤ ᱠᱩᱠᱞᱤ ᱨᱮᱱᱟᱜ ᱛᱮᱞᱟ ᱜᱮ ᱠᱚᱢᱯᱟᱞᱥᱟᱨᱤ ᱮᱵᱚᱝ ᱮᱢ ᱛᱮᱜᱮ ᱞᱟᱹᱠᱛᱤ ᱠᱟᱱᱟ᱾ ᱛᱚ ᱱᱚᱰᱮᱱᱟᱜ ᱡᱟᱦᱟᱸ ᱯᱳᱭᱞᱳ ᱨᱮ ᱡᱟᱦᱟᱸ ᱢᱮᱱᱟᱜ ᱟᱠᱟᱫᱟ, ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱠᱩᱠᱞᱤ ᱥᱟᱠᱟᱢ ᱨᱮᱫᱚ 50 ᱜᱚᱴᱟᱝ ᱱᱚᱣᱟ ᱜᱮᱠᱚ ᱚᱞ ᱠᱟᱫᱟ᱾ ᱱᱚᱰᱮ ᱢᱤᱫᱴᱟᱝ ᱪᱮᱫ ᱠᱟᱱᱟ, ᱚᱞ ᱟᱠᱟᱱ ᱠᱟᱛᱷᱟ ᱠᱚ ᱢᱟᱱᱮ ᱞᱟᱜᱟᱣ ᱠᱟᱛᱮᱫ ᱯᱟᱲᱦᱟᱣ ᱢᱮ ᱟᱨ ᱠᱩᱠᱞᱤ ᱞᱮᱠᱷᱟ 1 ᱠᱷᱚᱱ 5 ᱦᱟᱹᱵᱤᱡ ᱨᱮᱭᱟᱜ ᱞᱟᱹᱱᱟᱹᱭ ᱮᱢ ᱢᱮ᱾ ᱛᱚ ᱱᱚᱰᱮ ᱫᱚ ᱡᱟᱦᱟᱸ ᱥᱮᱫᱟᱭ ᱵᱚᱱ ᱯᱟᱲᱦᱟᱣ ᱠᱟᱱᱟ, ᱡᱟᱦᱟᱸ ᱫᱚ ᱵᱳᱫᱷ ᱯᱚᱨᱤᱠᱠᱷᱚᱱ ᱞᱮᱠᱟᱜᱮ ᱱᱚᱰᱮ ᱢᱤᱫᱴᱟᱝ ᱠᱚᱢᱯᱨᱤᱦᱮᱱᱥᱚᱱ ᱥᱮ ᱴᱮᱠᱥᱴ ᱮᱢ ᱢᱮᱱᱟᱜ ᱟᱠᱟᱫᱟ᱾ ᱟᱨ ᱚᱱᱟ ᱞᱮᱠᱟᱛᱮ ᱱᱚᱣᱟ ᱨᱮᱱᱟᱜ ᱠᱩᱠᱞᱤ ᱠᱚ ᱠᱚᱨᱟᱣ ᱦᱩᱭᱩᱜᱼᱟ᱾ ᱱᱚᱰᱮ ᱴᱳᱴᱟᱞᱤ ᱵᱷᱟᱞᱮ ᱴᱷᱤᱠ ᱱᱚᱣᱟ ᱯᱮᱥᱮᱡᱽ ᱥᱮ ᱢᱮᱱᱫᱚ ᱴᱮᱠᱥᱴ ᱯᱟᱲᱦᱟᱣ ᱠᱟᱛᱮᱫ ᱱᱚᱣᱟ ᱨᱮᱱᱟᱜ ᱛᱮᱞᱟ ᱮᱢ ᱦᱩᱭᱩᱜᱼᱟ, ᱦᱮᱸ ᱥᱮ᱾ ᱚᱱᱟ ᱞᱮᱠᱟᱛᱮ ᱱᱚᱰᱮ ᱡᱩᱫᱤ ᱯᱮᱥᱮᱡᱽ ᱵᱚᱱ ᱧᱮᱞᱟ, ᱱᱚᱰᱮ ᱯᱳᱭᱞᱳ ᱠᱷᱚᱱ ᱱᱚᱣᱟ ᱯᱮᱥᱮᱡᱽ ᱵᱚᱱ ᱯᱟᱲᱦᱟᱣ ᱞᱟᱹᱜᱤᱫ, ᱱᱚᱣᱟ ᱯᱮᱥᱮᱡᱽ ᱪᱮᱫ ᱠᱚ ᱞᱟᱹᱭᱫᱟ, ᱦᱮᱸ᱾ ᱯᱮᱥᱮᱡᱽ ᱨᱮ ᱞᱟᱹᱭᱮᱫ ᱠᱟᱱᱟᱭ ᱡᱮ ᱵᱟᱹᱭᱥᱟᱹᱠᱷ ᱨᱮᱭᱟᱜ ᱠᱚᱲᱚᱞ ᱨᱮᱜᱮ ᱫᱚᱥᱟᱨ ᱢᱚᱦᱟᱡᱩᱫᱽᱫᱷᱚ ᱨᱮᱭᱟᱜ ᱤᱛᱟᱹ ᱫᱚ ᱮᱦᱚᱵ ᱞᱮᱱᱟ᱾ ᱜᱟᱛᱮ ᱫᱤᱥᱚᱢ ᱠᱚ ᱨᱟᱡᱽᱱᱤᱛᱤᱠ ᱟᱨ ᱠᱟᱹᱣᱰᱤ ᱞᱟᱵᱷ ᱠᱚ ᱧᱟᱢ ᱠᱮᱫᱟ, ᱢᱮᱱᱠᱷᱟᱱ ᱡᱟᱨᱢᱟᱱᱤ ᱫᱚ ᱠᱩᱴ ᱨᱟᱭᱮᱱ ᱟᱨ ᱵᱚᱜᱚᱨ ᱦᱟᱹᱛᱤᱭᱟᱨ ᱟᱨ ᱚᱯᱚᱢᱟᱱ ᱥᱟᱦᱟᱵ ᱦᱩᱭᱮᱱ ᱛᱟᱭᱟ᱾ ᱡᱟᱨᱢᱟᱱᱤ ᱨᱮ ᱟᱹᱰᱤ ᱴᱟᱱᱟᱴᱟᱱᱤ ᱦᱩᱭᱱᱟ᱾ ᱦᱤᱴᱞᱟᱨᱟᱜ ᱵᱤᱫᱟᱹᱞ ᱨᱮ ᱡᱟᱨᱢᱟᱱᱤ ᱨᱮ ᱟᱨ ᱤᱴᱟᱞᱤ ᱨᱮ ᱢᱩᱥᱳᱞᱤᱱᱤ ᱵᱤᱫᱟᱹᱞ ᱨᱮ ᱨᱟᱥᱴᱨᱚᱵᱟᱫ ᱨᱮᱭᱟᱜ ᱩᱯᱮᱞ ᱦᱩᱭ ᱞᱮᱱᱟ ᱟᱨ ᱫᱟᱲᱮ ᱥᱚᱢᱚᱞ ᱦᱩᱭᱮᱱᱟ᱾ ᱡᱟᱨᱢᱟᱱᱤᱭᱟᱜ ᱤᱝᱞᱮᱱᱰ ᱥᱟᱞᱟᱜ ᱵᱟᱹᱱᱤᱡᱽ ᱟᱨ ᱥᱟᱢᱨᱟᱡᱽᱡᱚᱵᱟᱫᱤ ᱠᱟᱹᱦᱤᱥ ᱛᱟᱦᱮᱸ ᱠᱟᱱᱟ᱾ ᱚᱱᱟᱛᱮ ᱩᱱᱤ ᱫᱚ ᱮᱞᱳᱥᱮᱥ ᱟᱨ ᱨᱮᱱ ᱚᱥᱴᱨᱮᱞᱤᱭᱟ ᱟᱨ ᱪᱮᱠᱳᱥᱞᱳᱵᱷᱤᱭᱟ ᱟᱭᱟᱜ ᱜᱚᱵᱚᱞ ᱨᱮᱭ ᱟᱹᱜᱩ ᱠᱮᱫᱟ᱾ ᱯᱳᱞᱮᱱᱰ ᱫᱚ ᱡᱟᱨᱢᱟᱱᱤ ᱰᱮᱱᱡᱤᱜ ᱵᱚᱱᱫᱚᱨᱜᱟ ᱟᱨ ᱯᱩᱨᱩᱵ ᱯᱳᱞᱤᱥᱮᱱ ᱥᱮᱱᱚᱜ ᱞᱟᱹᱜᱤᱫ ᱦᱚᱨ ᱮᱢᱟᱜ ᱵᱟᱝ ᱠᱮᱫᱟᱭ᱾ ᱚᱱᱟᱛᱮ ᱩᱱᱤ ᱫᱚ 1939 ᱥᱟᱞ ᱨᱮ ᱞᱟᱹᱲᱦᱟᱹᱭᱮ ᱮᱦᱚᱵ ᱠᱮᱫᱟ᱾ ᱱᱚᱛᱮ ᱤᱴᱟᱞᱤ ᱟᱨ ᱟᱵᱤᱥᱤᱱᱤᱭᱟᱭ ᱜᱚᱵᱚᱞ ᱠᱮᱫᱟ ᱟᱨ ᱡᱟᱯᱟᱱ ᱫᱚ ᱪᱤᱱ ᱨᱮᱭ ᱡᱷᱟᱯᱚᱴ ᱠᱮᱫᱟ᱾ ᱯᱮᱱᱮ ᱫᱤᱥᱚᱢ ᱠᱚ ᱠᱟᱨᱟᱝ ᱮᱱᱟ ᱡᱮ ᱡᱟᱦᱟᱸ ᱫᱚ ᱮᱥᱤᱥ ᱯᱟᱣᱟᱨ ᱵᱟ ᱫᱟᱲᱮ ᱠᱚ ᱧᱩᱢ ᱮᱱᱟ᱾ ᱯᱳᱞᱟᱱᱰ ᱜᱚᱲᱚᱣᱟᱭ ᱞᱟᱹᱜᱤᱫ ᱛᱮ ᱵᱨᱤᱴᱮᱱ, ᱯᱷᱨᱟᱱᱥ, ᱟᱢᱮᱨᱤᱠᱟ ᱟᱨ ᱨᱩᱥ ᱠᱚ ᱛᱮᱸᱜᱚᱭᱮᱱᱟ, ᱡᱟᱦᱟᱸᱭ ᱫᱚ ᱮᱞᱟᱭᱤᱰ ᱫᱤᱥᱚᱢ ᱠᱚ ᱧᱩᱢ ᱮᱱᱟ᱾ ᱦᱮᱸᱥᱮ, ᱱᱚᱣᱟ ᱢᱚᱦᱟᱡᱩᱫᱽᱫᱷᱚ ᱨᱮ ᱟᱛᱷᱟᱢ ᱦᱚᱲ ᱠᱚ ᱜᱚᱡ ᱮᱱᱟ, ᱟᱭᱢᱟ ᱦᱚᱲ ᱠᱚ ᱜᱷᱟᱹᱞ ᱮᱱᱟ, ᱟᱭᱢᱟ ᱦᱚᱲ ᱠᱚ ᱵᱚᱱᱫᱤ ᱟᱨ ᱠᱚ ᱩᱪᱟᱹᱲ ᱮᱱᱟ, ᱟᱭᱢᱟ ᱠᱚᱣᱟᱜ ᱴᱩᱣᱟᱹᱨ ᱟᱨ ᱨᱟᱺᱰᱤᱭᱮᱱᱟ᱾ ᱡᱟᱯᱟᱱ ᱨᱮ ᱱᱟᱜᱟᱥᱟᱠᱤ ᱟᱨ ᱦᱤᱨᱳᱥᱤᱢᱟ ᱨᱮ ᱮᱴᱮᱢ ᱵᱚᱢ ᱠᱚ ᱧᱩᱨ ᱟᱨ ᱡᱟᱨᱢᱟᱱᱤ ᱵᱟᱨᱞᱤᱱ ᱵᱟᱨ ᱠᱮᱪᱟᱜ ᱠᱟᱛᱮ ᱢᱩᱪᱟᱹᱫ ᱮᱱᱟ᱾ ᱛᱟᱦᱞᱮ ᱱᱚᱰᱮ ᱟᱵᱚ ᱴᱳᱴᱟᱞᱤ ᱢᱤᱫᱴᱟᱝ ᱡᱟᱦᱟᱸ ᱵᱚᱱ ᱧᱮᱞ ᱠᱮᱫᱟ ᱯᱮᱥᱮᱡᱽ, ᱱᱚᱰᱮ ᱡᱟᱦᱟᱸ ᱫᱚ ᱦᱩᱭᱩᱜ ᱠᱟᱱᱟ ᱢᱚᱦᱟᱡᱩᱫᱽᱫᱷᱚ ᱨᱮᱱᱟᱜ ᱠᱟᱛᱷᱟ ᱱᱚᱰᱮ ᱟᱵᱚ ᱵᱚᱱ ᱵᱟᱰᱟᱭ ᱫᱟᱲᱮᱭᱟᱜ ᱠᱟᱱᱟ, ᱡᱟᱦᱟᱸ ᱫᱚ 1939 ᱥᱟᱞ ᱨᱮ ᱡᱟᱦᱟᱸ ᱫᱚ ᱫᱚᱥᱟᱨ ᱢᱚᱦᱟᱡᱩᱫᱽᱫᱷᱚ, ᱢᱮᱱᱫᱚ ᱵᱤᱥᱥᱚ ᱡᱩᱫᱽᱫᱷᱚ ᱡᱟᱦᱟᱸ ᱠᱚ ᱢᱮᱛᱟᱜ ᱠᱟᱱᱟ, ᱫᱤᱛᱤᱭᱚ ᱵᱤᱥᱥᱚ ᱡᱩᱫᱽᱫᱷᱚ ᱨᱮᱱᱟᱜ ᱠᱟᱛᱷᱟ ᱱᱚᱰᱮ ᱱᱚᱣᱟ ᱯᱮᱥᱮᱡᱽ ᱨᱮ ᱢᱮᱱᱟᱜ ᱟᱠᱟᱫᱟ᱾ ᱦᱮᱸᱥᱮ, ᱱᱚᱣᱟ ᱞᱮᱠᱟᱛᱮ ᱱᱚᱣᱟ ᱯᱮᱥᱮᱡᱽ ᱨᱮᱵᱚᱱ ᱧᱮᱞ ᱠᱮᱫᱟ᱾ ᱛᱚ ᱮᱨᱯᱚᱨ ᱱᱚᱣᱟ ᱨᱮᱱᱟᱜ ᱠᱩᱠᱞᱤ ᱚᱠᱟ ᱞᱮᱠᱟ ᱢᱮᱱᱟᱜ ᱟᱠᱟᱫᱟ, ᱚᱱᱟ ᱠᱩᱠᱞᱤ ᱨᱮᱱᱟᱜ ᱛᱮᱞᱟ ᱠᱚ ᱮᱢ ᱦᱩᱭᱩᱜᱼᱟ᱾ ᱱᱚᱰᱮ ᱞᱟᱹᱭᱫᱟᱭ, ᱡᱟᱨᱢᱟᱱᱤ ᱨᱮ ᱨᱟᱥᱴᱨᱚᱵᱟᱫ ᱨᱮᱭᱟᱜ ᱩᱯᱮᱞ ᱫᱚ ᱦᱩᱭ ᱟᱠᱟᱱᱟ ᱚᱠᱟ ᱵᱤᱫᱟᱹᱞ ᱨᱮ? ᱦᱮᱸᱥᱮ, ᱱᱚᱰᱮ ᱞᱟᱹᱭᱫᱟᱭ, ᱡᱟᱨᱢᱟᱱᱤ ᱨᱮ ᱨᱟᱥᱴᱨᱚᱵᱟᱫ ᱨᱮᱭᱟᱜ ᱩᱯᱮᱞ ᱫᱚ ᱚᱠᱟ ᱵᱤᱫᱟᱹᱞ ᱨᱮ ᱦᱩᱭ ᱞᱮᱱᱟ? ᱠᱮᱥᱚᱨ, ᱵᱤᱥᱢᱟᱨᱠ, ᱦᱤᱴᱞᱟᱨ ᱟᱨ ᱢᱩᱥᱳᱞᱤᱱᱤ᱾ ᱱᱚᱰᱮ ᱡᱟᱦᱟᱸ ᱛᱮᱞᱟ ᱵᱚᱱ ᱯᱟᱲᱦᱟᱣ ᱠᱮᱫᱟ, ᱱᱚᱣᱟ ᱨᱮᱱᱟᱜ ᱛᱮᱞᱟ ᱫᱚ ᱚᱠᱟᱴᱟᱜ ᱠᱟᱱᱟ? ᱱᱚᱰᱮ ᱫᱚᱵᱚᱱ ᱧᱮᱞ ᱠᱮᱫᱟ ᱡᱮ ᱦᱤᱴᱞᱟᱨ ᱟᱢᱚᱞ ᱨᱮ ᱡᱟᱨᱢᱟᱱ ᱨᱮ ᱪᱮᱫ ᱨᱟᱥᱴᱨᱚᱵᱟᱫ ᱨᱮᱭᱟᱜ ᱩᱯᱮᱞ ᱦᱩᱭ ᱞᱮᱱᱟ? ᱚᱯᱥᱮᱱ ᱱᱟᱢᱵᱟᱨ 3 ᱨᱮᱱᱟᱜ ᱦᱩᱭᱩᱜ ᱠᱟᱱᱟ ᱥᱚᱦᱤ ᱞᱮᱱᱟᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱱᱚᱰᱮ ᱵᱚᱱ ᱧᱮᱞᱟ ᱡᱮ 2 ᱱᱟᱢᱵᱟᱨ ᱨᱮ ᱞᱟᱹᱭᱮᱫ ᱠᱟᱱᱟᱭ ᱡᱮ ᱮᱞᱥᱮᱥ ᱟᱨᱮᱱ ᱚᱥᱴᱨᱤᱭᱟ, ᱮᱞᱥᱮᱥ ᱟᱨᱮᱱ ᱚᱥᱴᱨᱤᱭᱟ ᱟᱨ ᱪᱮᱠᱳᱥᱞᱳᱵᱷᱤᱭᱟ ᱚᱠᱚᱭ ᱜᱚᱵᱚᱞ ᱠᱮᱫᱟ? ᱡᱟᱨᱢᱟᱱᱤ, ᱤᱴᱟᱞᱤ, ᱵᱨᱤᱴᱮᱱ ᱟᱨ ᱡᱟᱯᱟᱱ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱠᱟᱱᱟ? ᱦᱮᱸ ᱥᱮ, ᱱᱚᱰᱮ ᱞᱮᱠᱟᱛᱮ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱤ, ᱡᱮ ᱱᱚᱣᱟ ᱫᱚ ᱡᱟᱨᱢᱟᱱᱤ ᱜᱚᱵᱚᱞ ᱠᱮᱫᱟ, ᱦᱮᱸ ᱥᱮ, ᱜᱚᱵᱚᱞ ᱠᱮᱫᱟ᱾ ᱤᱱᱟᱹ ᱯᱚᱨᱮ 3 ᱨᱮ ᱢᱮᱱᱟᱜ ᱠᱟᱫᱟ, ᱚᱠᱟ ᱫᱚ ᱫᱤᱥᱚᱢ ᱮᱠᱥᱤᱥ ᱫᱟᱲᱮ ᱧᱩᱛᱩᱢ ᱛᱮᱠᱚ ᱫᱟᱲᱮᱭᱟᱜ ᱠᱟᱱ ᱛᱟᱦᱮᱸᱫ? ᱦᱮᱸ, Britain, France, America, Germany, Italy, Japan, Poland, ᱟᱵᱟᱨᱥᱤᱱᱤᱭᱟ, ᱪᱤᱱ ᱟᱨ ᱯᱷᱨᱟᱱᱥ, ᱪᱤᱱ, ᱯᱳᱞᱤᱥ, ᱦᱮᱸ, ᱯᱳᱞᱤᱥ᱾ ᱛᱚ 3 ᱱᱚᱢᱵᱚᱨ ᱨᱮᱱᱟᱜ ᱚᱠᱟᱴᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱱᱚᱰᱮ ᱯᱮᱪᱮᱡ ᱛᱟᱞᱟᱛᱮ ᱵᱟᱰᱟᱭ ᱦᱩᱭᱩᱜᱼᱟ ᱥᱮ ᱵᱟᱰᱟᱭ ᱧᱟᱢᱚᱜ ᱠᱟᱱᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚᱠᱟᱴᱟᱜ ᱠᱟᱱᱟ? ᱡᱮ 2 ᱨᱮᱱᱟᱜ, ᱡᱟᱨᱢᱟᱱ, ᱤᱴᱟᱞᱤ, ᱡᱟᱯᱟᱱ, ᱢᱮᱱᱫᱚ ᱮᱠᱥᱤᱥ ᱫᱟᱲᱮ ᱧᱩᱛᱩᱢ ᱛᱮᱠᱚ ᱵᱟᱲᱟᱭᱚᱜ ᱠᱟᱱ ᱛᱟᱦᱮᱸ ᱠᱟᱱᱟ᱾ ᱚᱯᱥᱮᱱ ᱱᱟᱢᱵᱟᱨ 2 ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ 4 ᱱᱟᱢᱵᱟᱨ ᱠᱩᱠᱞᱤ ᱢᱮᱱᱟᱜ ᱠᱟᱫᱟ, ᱡᱟᱨᱢᱟᱱᱤᱭᱟᱜ, ᱱᱚᱰᱮ ᱪᱮᱫ ᱞᱟᱹᱭᱫᱟᱭ? ᱡᱟᱨᱢᱟᱱᱤᱭᱟᱜ ᱵᱨᱤᱴᱮᱱ ᱥᱟᱞᱟᱜ ᱪᱮᱫ ᱠᱟᱹᱦᱤᱥ ᱛᱟᱦᱮᱸ ᱠᱟᱱᱟ? ᱦᱟᱞᱟᱭ ᱨᱮᱭᱟᱜ ᱠᱟᱹᱦᱤᱥ, ᱥᱤᱢᱟᱹ ᱨᱟᱯᱟᱪᱟᱜ ᱠᱟᱹᱦᱤᱥ, ᱦᱚᱲ ᱮᱢᱚᱜ ᱨᱮᱭᱟᱜ ᱠᱟᱹᱦᱤᱥ ᱟᱨ ᱵᱟᱹᱱᱤᱡᱽ ᱟᱨ ᱥᱟᱢᱨᱟᱡᱽᱡᱚᱵᱟᱫᱤ ᱠᱟᱹᱦᱤᱥ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 4 ᱨᱮᱱᱟᱜ, ᱡᱮ ᱵᱟᱹᱱᱤᱡᱽ ᱟᱨ ᱥᱟᱢᱨᱟᱡᱽᱡᱚᱵᱟᱫᱤ ᱠᱟᱹᱦᱤᱥ ᱛᱟᱦᱮᱸ ᱠᱟᱱ ᱛᱟᱠᱚᱣᱟ ᱡᱟᱨᱢᱟᱱᱤ ᱵᱨᱤᱴᱮᱱ ᱥᱟᱞᱟᱜ᱾ ᱦᱮᱸ, ᱡᱟᱨᱢᱟᱱᱤᱭᱟᱜ ᱵᱨᱤᱴᱮᱱ ᱥᱟᱞᱟᱜ ᱡᱮ ᱵᱟᱹᱱᱤᱡᱽ ᱟᱨ ᱥᱟᱢᱨᱟᱡᱽᱡᱚᱵᱟᱫᱤ ᱠᱟᱹᱦᱤᱥ ᱛᱟᱦᱮᱸ ᱠᱟᱱ ᱛᱟᱠᱚᱣᱟ᱾ ᱦᱮᱸ ᱥᱮ? ᱛᱚ ᱤᱱᱟᱹ ᱯᱚᱨᱮ ᱱᱚᱰᱮ ᱵᱚᱱ ᱧᱮᱞ ᱫᱟᱲᱮᱭᱟᱜ ᱠᱟᱱᱟ 5 ᱱᱟᱢᱵᱟᱨ ᱨᱮᱱᱟᱜ ᱪᱮᱫ ᱞᱟᱹᱭᱫᱟᱭ, ᱡᱮ ᱯᱳᱞᱟᱱᱰ ᱟᱨ ᱡᱟᱨᱢᱟᱱᱤ ᱛᱟᱞᱟᱨᱮ ᱞᱟᱹᱲᱦᱟᱹᱭ ᱨᱮᱭᱟᱜ ᱚᱡᱮ ᱫᱚ ᱪᱮᱫ ᱠᱟᱱᱟ? ᱦᱮᱸ ᱥᱮ, ᱯᱳᱞᱟᱱᱰ ᱟᱨ ᱡᱟᱨᱢᱟᱱᱤ ᱛᱟᱞᱟᱨᱮ ᱞᱟᱹᱲᱦᱟᱹᱭ ᱨᱮᱭᱟᱜ ᱚᱡᱮ ᱫᱚ ᱪᱮᱫ ᱠᱟᱱᱟ? ᱯᱩᱞᱤᱥ ᱥᱮᱱ ᱛᱮ ᱦᱚᱨ ᱵᱟᱝ ᱮᱢ, ᱦᱤᱥᱠᱟᱹ, ᱚᱯᱚᱢᱟᱱ ᱟᱨ ᱵᱟᱹᱱᱤᱡᱽ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱠᱟᱱᱟ? ᱯᱩᱞᱤᱥ ᱥᱮᱱ ᱥᱮ ᱦᱚᱨ ᱵᱟᱝ ᱮᱢ ᱨᱮᱭᱟᱜ ᱱᱚᱣᱟ ᱫᱚ ᱡᱟᱦᱟᱸ ᱯᱮᱥᱮᱡᱽ ᱢᱮᱱᱟᱜ ᱟᱠᱟᱫᱟ, ᱚᱱᱟ ᱯᱮᱥᱮᱡᱽ ᱱᱟᱯᱟᱭ ᱛᱮᱵᱚᱱ ᱯᱟᱲᱦᱟᱣ ᱞᱮᱱᱠᱷᱟᱱ ᱡᱮ ᱯᱮᱥᱮᱡᱽ ᱫᱚ ᱱᱚᱰᱮ ᱜᱮ ᱢᱩᱪᱟᱹᱫ ᱟᱠᱟᱱᱟ᱾ ᱯᱮᱥᱮᱡᱽ ᱨᱮᱱᱟᱜ ᱡᱟᱦᱟᱸ 1 ᱠᱷᱚᱱᱟᱜ 5 ᱫᱷᱟᱹᱨᱤᱡ ᱛᱟᱦᱮᱸ ᱠᱟᱱᱟ, ᱦᱮᱸ ᱥᱮ, ᱠᱩᱠᱞᱤ ᱨᱮᱱᱟᱜ ᱛᱮᱞᱟ, ᱚᱱᱟ ᱫᱚ ᱢᱚᱬᱮ ᱜᱚᱴᱟᱝ ᱦᱩᱭ ᱠᱟᱱᱟ᱾ ᱛᱟᱦᱚᱞᱮ ᱮᱨᱯᱚᱨᱮ ᱡᱟᱦᱟᱸ ᱢᱮᱱᱟᱜ ᱟᱠᱟᱫᱟ, ᱟᱫᱚ ᱡᱟᱦᱟᱸ ᱫᱚ ᱥᱟᱱᱛᱟᱞᱤ ᱯᱮᱯᱟᱨ, ᱟᱨ ᱡᱟᱦᱟᱸ ᱢᱮᱱᱟᱜ ᱟᱠᱟᱫᱟ ᱥᱟᱱᱛᱟᱞᱤ ᱥᱟᱛᱟᱢ ᱪᱮᱛᱟᱱ ᱨᱮ ᱡᱟᱦᱟᱸ ᱠᱩᱠᱞᱤ ᱠᱚ ᱦᱩᱭᱩᱜ ᱠᱟᱫᱟ, ᱱᱚᱰᱮ ᱠᱷᱚᱱᱟᱜ ᱵᱚᱱ ᱧᱮᱞᱟ᱾ ᱦᱮᱸ ᱥᱮ, ᱱᱚᱰᱮ ᱢᱤᱫᱴᱟᱝ ᱠᱩᱠᱞᱤ ᱢᱮᱱᱟᱜ ᱟᱠᱟᱫᱟ, ᱠᱚᱰᱟ ᱟᱹᱫᱤᱵᱟᱹᱥᱤ ᱫᱚ ᱚᱠᱟ ᱯᱨᱚᱡᱟᱛᱤ ᱛᱷᱚᱠ ᱨᱮᱱ ᱠᱟᱱᱟ ᱠᱚ? ᱠᱚᱰᱟ᱾ ᱛᱚ ᱱᱤᱭᱟᱹ ᱢᱟᱲᱟᱝ ᱡᱟᱦᱟᱸ ᱟᱵᱚ ᱮᱛᱷᱱᱳᱞᱚᱡᱤ ᱠᱞᱟᱥ ᱨᱮᱵᱚᱱ ᱯᱟᱲᱦᱟᱣ ᱞᱮᱱ ᱛᱟᱦᱮᱸ ᱠᱟᱱᱟ, ᱮᱵᱚᱝ ᱚᱸᱰᱮ ᱵᱚᱱ ᱧᱮᱞ ᱟᱠᱟᱫᱟ ᱡᱮ ᱱᱩᱠᱩ ᱯᱨᱚᱡᱟᱛᱤ ᱠᱚᱰᱟ ᱫᱚ ᱚᱠᱟ ᱯᱨᱚᱡᱟᱛᱤ ᱨᱮᱠᱚ ᱞᱮᱠᱷᱟᱜ ᱠᱟᱱᱟ᱾ ᱱᱚᱰᱮ ᱞᱮᱠᱟᱛᱮ ᱢᱮᱱᱟᱜ ᱟᱠᱟᱫᱟ ᱫᱨᱟᱵᱤᱲ ᱯᱨᱚᱡᱟᱛᱤ, ᱯᱨᱳᱴᱳ ᱚᱥᱴᱨᱮᱞᱚᱭᱮᱰ ᱯᱨᱚᱡᱟᱛᱤ, ᱟᱨ ᱪᱤᱱᱤ ᱛᱤᱵᱵᱚᱛ ᱯᱨᱚᱡᱟᱛᱤ ᱟᱨ ᱟᱨᱡᱚ ᱯᱨᱚᱡᱟᱛᱤ᱾ ᱱᱚᱣᱟ ᱨᱮᱱᱟᱜ ᱡᱟᱦᱟᱸ ᱥᱚᱴᱷᱤᱠ ᱠᱩᱠᱞᱤ ᱨᱮᱱᱟᱜ ᱛᱮᱞᱟ ᱫᱚ ᱚᱠᱟᱴᱟᱜ ᱦᱩᱭ ᱫᱟᱲᱮᱭᱟᱜᱼᱟ? ᱫᱨᱟᱵᱤᱲ ᱥᱮ ᱯᱨᱳᱴᱳ ᱚᱥᱴᱨᱮᱞᱚᱭᱮᱰ ᱥᱮ ᱪᱤᱱᱤ ᱛᱤᱵᱵᱚᱛᱤ ᱯᱨᱚᱡᱟᱛᱤ ᱥᱮ ᱟᱨᱡᱚ ᱯᱨᱚᱡᱟᱛᱤ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ, ᱱᱚᱰᱮ ᱡᱟᱦᱟᱸᱭ ᱠᱚ ᱱᱤᱭᱟᱹ ᱫᱷᱟᱣ ᱱᱮᱴ ᱵᱤᱱᱤᱰ ᱯᱮ ᱮᱢᱟ, ᱟᱯᱮ ᱱᱚᱣᱟ ᱫᱚ ᱠᱤᱱᱛᱩ ᱛᱮᱞᱟ ᱮᱢ ᱨᱮᱱᱟᱜ ᱨᱤᱠᱟᱹᱭ ᱛᱟᱵᱚᱱ ᱯᱮ ᱥᱮ᱾ ᱟᱨ ᱠᱚᱢᱮᱱᱴ ᱛᱟᱵᱚᱱ ᱯᱮ ᱚᱠᱟᱴᱟᱜ ᱚᱯᱥᱮᱱ ᱦᱩᱭ ᱫᱟᱲᱮᱭᱟᱜᱼᱟ᱾ ᱱᱚᱰᱮ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 2 ᱨᱮᱱᱟᱜ, ᱢᱮᱱᱫᱚ ᱯᱨᱳᱴᱳ ᱚᱥᱴᱨᱮᱞᱚᱭᱮᱰ ᱯᱨᱚᱡᱟᱛᱤ ᱠᱚᱰᱟ ᱫᱚᱠᱚ ᱛᱷᱚᱠ ᱨᱮᱱ ᱠᱟᱱᱟ ᱠᱚ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱮ 7 ᱱᱟᱢᱵᱟᱨ ᱨᱮ ᱫᱟ ᱥᱟᱱᱛᱷᱟᱞ ᱳᱢᱮᱱ ᱥᱮ ᱯᱩᱛᱷᱤ ᱨᱮᱱ ᱚᱱᱚᱞᱤᱭᱟᱹ ᱫᱚ ᱚᱠᱚᱭ ᱠᱟᱱᱟᱭ? ᱪᱚᱛᱩᱨᱵᱷᱩᱡᱽ ᱥᱟᱦᱩ, ᱪᱚᱛᱩᱨᱵᱷᱩᱡᱽ ᱥᱟᱦᱩ, ᱤ.ᱥᱤ. ᱢᱮᱱ, ᱮᱢ.ᱮᱱ. ᱥᱨᱤᱱᱤᱵᱟᱥ ᱟᱨ ᱮᱞ.ᱯᱤ. ᱵᱤᱫᱽᱫᱟᱨᱛᱷᱤ᱾ ᱦᱮᱸ ᱥᱮ, ᱱᱚᱣᱟ ᱨᱮᱱ ᱯᱩᱛᱷᱤ ᱨᱮᱱ ᱡᱟᱦᱟᱸ ᱚᱠᱚᱭ ᱠᱟᱱᱟᱭ ᱡᱮ ᱫᱟ ᱥᱟᱱᱛᱷᱟᱞ ᱳᱢᱮᱱ ᱯᱩᱛᱷᱤ ᱨᱮᱱ ᱚᱱᱚᱞᱤᱭᱟᱹ ᱫᱚ ᱚᱠᱚᱭ ᱠᱟᱱᱟᱭ? ᱱᱚᱰᱮ ᱡᱟᱦᱟᱸᱭ ᱢᱮᱱᱟᱜ ᱟᱠᱟᱫ ᱠᱚᱣᱟ ᱯᱩᱱ ᱦᱚᱲ, ᱩᱱᱠᱩ ᱢᱩᱫᱽᱨᱮ ᱚᱠᱚᱭ ᱠᱟᱱᱟᱭ? ᱦᱮᱸ, ᱪᱚᱛᱩᱨᱵᱷᱩᱡᱽ ᱥᱟᱦᱩ, ᱤ.ᱡᱤ. ᱢᱮᱱ, ᱮᱢ.ᱮᱱ. ᱥᱨᱤᱱᱤᱵᱟᱥ ᱟᱨ ᱮᱞ.ᱯᱤ. ᱵᱤᱫᱽᱫᱟᱨᱛᱷᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱ ᱫᱚ ᱪᱚᱛᱩᱨᱵᱷᱩᱡᱽ ᱥᱟᱦᱩᱭ ᱛᱟᱦᱮᱸ ᱠᱟᱱᱟ ᱫᱟ ᱥᱟᱱᱛᱷᱟᱞ ᱳᱢᱮᱱ ᱯᱩᱛᱷᱤ ᱨᱮᱱ ᱚᱱᱚᱞᱤᱭᱟᱹ ᱞᱮᱠᱟᱛᱮ᱾ ᱤᱱᱟᱹ ᱯᱚᱨᱮ 8 ᱱᱟᱢᱵᱟᱨ ᱡᱟᱦᱟᱸ ᱢᱮᱱᱟᱜ ᱠᱟᱫᱟ, ᱥᱚᱵᱫᱟᱨᱛᱷᱚ ᱥᱚᱢᱵᱚᱱᱫᱷᱚ ᱥᱚᱠᱛᱤ, ᱡᱟᱦᱟᱸ ᱫᱟᱲᱮ ᱢᱟᱱᱮ ᱵᱟᱰᱟᱭᱚᱜᱼᱟ, ᱚᱱᱟ ᱫᱚ ᱥᱟᱵᱟᱫ ᱫᱟᱲᱮ ᱠᱚ ᱢᱮᱛᱟᱜ ᱠᱟᱱᱟ᱾ ᱥᱟᱵᱟᱫ ᱫᱟᱲᱮ ᱨᱮᱭᱟᱜ ᱱᱚᱣᱟ ᱞᱟᱹᱭᱟᱹᱨᱤ ᱫᱚ ᱚᱠᱚᱭ ᱟᱪᱟᱨᱡᱚᱣᱟᱜ ᱠᱟᱱᱟ? ᱢᱟᱢᱚᱴ, ᱵᱤᱥᱥᱚᱱᱟᱛᱷ, ᱠᱩᱱᱛᱚᱠ ᱟᱨ ᱥᱩᱥᱚᱝᱠ᱾ ᱦᱮᱸ ᱥᱮ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭ ᱫᱟᱲᱮᱭᱟᱜᱼᱟ? ᱵᱟᱪᱷᱟᱣ ᱛᱟᱵᱚᱱ ᱯᱮ᱾ ᱢᱟᱢᱟ ᱴᱷᱮᱱ, ᱢᱟᱢᱟ ᱴᱷᱮᱱ ᱫᱚ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱱᱚᱰᱮ ᱞᱟᱹᱭ ᱛᱟᱵᱚᱱ ᱯᱮ ᱚᱠᱟᱴᱟᱜ ᱦᱩᱭ ᱫᱟᱲᱮᱭᱟᱜᱼᱟ, ᱦᱮᱸ ᱥᱮ? ᱛᱚ ᱱᱚᱰᱮ ᱡᱮ 8 ᱨᱮᱱᱟᱜ ᱫᱚ ᱦᱩᱭᱩᱜ ᱠᱟᱱᱟ ᱚᱯᱥᱮᱱ ᱱᱟᱢᱵᱟᱨ 2 ᱨᱮᱱᱟᱜ ᱵᱤᱥᱥᱚᱱᱟᱛᱷ, ᱦᱮᱸ ᱥᱮ? ᱵᱤᱥᱥᱚᱱᱟᱛᱷ ᱦᱩᱭᱩᱜᱼᱟ᱾ ᱡᱮ ᱱᱚᱣᱟ ᱫᱚ ᱥᱚᱵᱫᱟᱨᱛᱷᱚ ᱥᱚᱢᱵᱚᱱᱫᱷᱚ ᱥᱚᱠᱛᱤ, ᱡᱟᱦᱟᱸ ᱫᱟᱲᱮ ᱛᱮ ᱢᱟᱱᱮ ᱵᱟᱰᱟᱭᱚᱜᱼᱟ, ᱚᱱᱟ ᱥᱟᱵᱟᱫ ᱫᱟᱲᱮ ᱠᱚ ᱢᱮᱛᱟᱜ ᱠᱟᱱᱟ᱾ ᱱᱚᱣᱟ ᱫᱚ ᱡᱟᱦᱟᱸ ᱞᱟᱹᱭᱟᱹᱨᱤ ᱢᱮᱱ ᱠᱟᱫᱟᱭ, ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ 2 ᱨᱮᱱᱟᱜ, ᱢᱮᱱᱫᱚ ᱵᱤᱥᱥᱚᱱᱟᱛᱷ ᱱᱚᱣᱟ ᱞᱟᱹᱭᱟᱹᱨᱤ ᱫᱚᱭ ᱢᱮᱱ ᱠᱟᱫᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱢᱮᱱᱫᱚ ᱟᱹᱫᱤᱢ ᱡᱟᱹᱛ ᱠᱚᱣᱟᱜ ᱚᱠᱟ ᱚᱱᱩᱪᱷᱮᱫ ᱨᱮ ᱥᱚᱢᱯᱚᱛᱛᱤ ᱨᱮᱭᱟᱜ ᱨᱟᱠᱷᱟ ᱟᱨ ᱡᱩᱢᱤ ᱵᱟᱝ ᱩᱪᱟᱹᱲᱚᱜ ᱛᱟᱠᱚᱣᱟ, ᱦᱮᱸ ᱥᱮ? ᱱᱚᱣᱟ ᱨᱮᱱᱟᱜ 9 ᱱᱟᱢᱵᱟᱨ ᱨᱮᱱᱟᱜ ᱡᱟᱦᱟᱸ ᱠᱩᱠᱞᱤ, ᱱᱚᱣᱟ ᱨᱮᱱᱟᱜ ᱛᱮᱞᱟ ᱞᱟᱹᱭ ᱛᱟᱵᱚᱱ ᱯᱮ, ᱦᱮᱸ ᱥᱮ? ᱚᱱᱩᱪᱷᱮᱫ 15(4), ᱚᱱᱩᱪᱷᱮᱫ 16(4), ᱚᱱᱩᱪᱷᱮᱫ 19(5), ᱚᱱᱩᱪᱷᱮᱫ 244(1)᱾ ᱦᱮᱸ, ᱟᱹᱫᱤᱢ ᱡᱟᱹᱛᱤ ᱠᱚᱣᱟᱜ ᱚᱠᱟᱴᱟᱜ ᱚᱱᱩᱪᱷᱮᱫ ᱨᱮ ᱪᱤᱠᱟᱹᱜ ᱠᱟᱱᱟ ᱡᱮ ᱥᱚᱢᱯᱚᱛᱛᱤ ᱨᱮᱭᱟᱜ ᱨᱟᱠᱷᱟ ᱟᱨ ᱡᱚᱢᱤ ᱵᱟᱝ ᱩᱪᱟᱹᱲᱚᱜ ᱛᱟᱠᱚᱣᱟ? ᱦᱮᱸ ᱥᱮ, ᱱᱚᱣᱟ ᱨᱮᱱᱟᱜ ᱚᱠᱟᱴᱟᱜ ᱠᱟᱱᱟ ᱚᱱᱩᱪᱷᱮᱫ, ᱞᱟᱹᱭ ᱛᱟᱵᱚᱱ ᱯᱮ᱾ ᱱᱚᱣᱟ ᱫᱚ ᱡᱟᱦᱟᱸ ᱫᱚ ᱡᱚᱱᱚᱡᱟᱛᱤ ᱥᱮ ᱟᱹᱫᱤᱢ ᱡᱟᱹᱛᱤ ᱤᱫᱤ ᱠᱟᱛᱮ ᱡᱟᱦᱟᱸ ᱚᱱᱩᱪᱷᱮᱫ ᱨᱟᱠᱷᱟ ᱢᱮᱱᱟᱜ ᱟᱠᱟᱫᱟ, ᱥᱮ ᱢᱮᱱᱫᱚ ᱟᱵᱚ ᱡᱟᱦᱟᱸ ᱵᱚᱱ ᱧᱟᱢ ᱮᱫᱟ, ᱢᱟᱱᱮ ᱥᱚᱨᱠᱟᱨ ᱯᱟᱦᱴᱟ ᱥᱮᱫ ᱠᱷᱚᱱ ᱜᱚᱲᱚ ᱥᱚᱯᱚᱦᱚᱫ, ᱚᱱᱟ ᱵᱟᱠᱷᱨᱟ ᱛᱮ ᱱᱚᱣᱟ ᱠᱩᱠᱞᱤ ᱫᱚ ᱱᱚᱰᱮ ᱞᱟᱹᱭ ᱦᱚᱪᱚᱭᱮᱫ ᱠᱟᱱᱟ, ᱦᱮᱸ ᱥᱮ᱾ ᱱᱚᱣᱟ ᱠᱩᱠᱞᱤ ᱨᱮᱱᱟᱜ ᱛᱮᱞᱟ ᱚᱠᱟᱴᱟᱜ ᱦᱩᱭᱩᱜᱼᱟ, ᱞᱟᱹᱭ ᱛᱟᱵᱚᱱ ᱯᱮ᱾ ᱛᱚ ᱱᱚᱰᱮ ᱫᱚ ᱵᱟᱝ ᱧᱮᱞᱚᱜ ᱠᱟᱱᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱡᱮ, 3 ᱨᱮᱱᱟᱜ, ᱢᱮᱱᱫᱚ ᱚᱱᱩᱪᱪᱷᱮᱫ 19(5) ᱨᱮ ᱱᱚᱣᱟ ᱡᱟᱦᱟᱸ ᱟᱹᱫᱤᱢ ᱡᱟᱹᱛ ᱠᱚᱣᱟᱜ ᱚᱠᱟ ᱚᱱᱩᱪᱪᱷᱮᱫ ᱨᱮ ᱥᱚᱢᱯᱚᱛᱛᱤ ᱨᱟᱠᱷᱟ ᱨᱮᱭᱟᱜ ᱠᱟᱛᱷᱟ ᱢᱮᱱᱟᱜᱼᱟ᱾ ᱩᱰᱩᱝ ᱠᱟᱱᱟᱭ, ᱟᱹᱜᱩᱭᱮᱢ ᱫᱚ, ᱥᱮᱛᱟ ᱠᱚ ᱵᱷᱩᱜ ᱟᱭ ᱠᱟᱱᱟ᱾ ᱛᱚ ᱱᱚᱰᱮ ᱛᱟᱨᱯᱚᱨᱮ ᱱᱟᱜ ᱮᱢ ᱟᱠᱟᱱ ᱥᱩᱪᱤ ᱟᱨ ᱥᱩᱪᱤ 2 ᱨᱮ ᱚᱠᱟ ᱚᱱᱚᱞᱤᱭᱟᱹ ᱯᱩᱛᱷᱤ ᱧᱩᱛᱩᱢ ᱠᱚ ᱥᱚᱦᱤᱭᱟᱜ ᱵᱟᱪᱷᱟᱣ ᱢᱮ᱾ ᱠᱮᱥᱤ ᱴᱩᱰᱩ ᱥᱟᱶᱛᱮ ᱱᱚᱰᱮ ᱥᱟᱯᱛᱟ, ᱱᱚᱰᱮ ᱫᱚ ᱡᱟᱦᱟᱸ ᱢᱤᱞᱟᱹᱣ ᱢᱮᱱᱟᱜ ᱟᱠᱟᱫᱟ, ᱱᱚᱰᱮ ᱠᱩᱠᱞᱤ ᱥᱟᱠᱟᱢ ᱢᱤᱞᱟᱹᱣ ᱠᱟᱛᱮᱫ ᱜᱮ ᱢᱮᱱᱟᱜ ᱟᱠᱟᱫᱟ᱾ ᱦᱮᱸ, ᱛᱚ ᱱᱚᱝᱠᱟ ᱱᱚᱰᱮ ᱡᱟᱦᱟᱸ ᱢᱤᱞᱟᱹᱣ ᱢᱮᱱᱟᱜ ᱟᱠᱟᱫᱟ, ᱱᱚᱣᱟ ᱢᱤᱞᱟᱹᱣ ᱧᱮᱞ ᱛᱟᱵᱚᱱ ᱯᱮ᱾ ᱟᱨ ᱱᱚᱣᱟ ᱞᱮᱠᱟᱛᱮ ᱱᱚᱣᱟ ᱨᱮᱱᱟᱜ ᱥᱚᱦᱤ ᱛᱮᱞᱟ ᱫᱚ ᱱᱚᱰᱮ ᱡᱟᱦᱟᱸ ᱚᱯᱥᱮᱱ ᱠᱚ ᱢᱮᱱᱟᱜ ᱟᱠᱟᱫᱟ, ᱱᱚᱣᱟᱴᱟᱜ ᱢᱩᱫᱽᱨᱮ ᱱᱚᱰᱮ ᱵᱟᱪᱷᱟᱣ ᱦᱩᱭᱩᱜᱼᱟ᱾ ᱠᱮᱥᱤ ᱴᱩᱰᱩ ᱥᱟᱶᱛᱮ ᱥᱟᱶᱛᱟ, ᱰᱚᱠᱴᱚᱨ ᱫᱩᱠᱷᱤᱭᱟᱹ ᱢᱩᱨᱢᱩ ᱥᱟᱶᱛᱮ ᱨᱚᱜᱷᱩᱱᱟᱛᱷ ᱢᱩᱨᱢᱩ, ᱵᱮᱠᱛᱤᱛᱛᱚ ᱚᱨ ᱠᱨᱤᱛᱤᱛᱛᱚ, ᱯᱷᱚᱴᱤᱠ ᱦᱮᱢᱵᱨᱚᱢ ᱥᱟᱶᱛᱮ ᱵᱤᱞᱚᱱ ᱢᱚᱱᱮ, ᱟᱨ ᱰᱚᱠᱴᱚᱨ ᱥᱴᱮᱞᱤᱱᱟ ᱦᱮᱢᱵᱨᱚᱢᱟᱜ ᱥᱟᱶᱛᱮ ᱥᱟᱱᱛᱟᱞ ᱠᱚᱣᱟᱜ ᱟᱹᱨᱤᱪᱟᱹᱞᱤ ᱟᱨ ᱟᱹᱨᱥᱤ, ᱱᱚᱣᱟ ᱡᱟᱦᱟᱸ ᱱᱚᱰᱮ ᱧᱮᱞ ᱧᱟᱢᱚᱜ ᱠᱟᱱᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱮ 11 ᱱᱟᱢᱵᱟᱨ ᱠᱩᱠᱞᱤ ᱨᱮ ᱵᱟᱵᱩᱞᱟᱞ ᱢᱩᱨᱢᱩ ᱟᱹᱫᱤᱵᱟᱹᱥᱤ, ᱦᱮᱸ, ᱵᱟᱵᱩᱞᱟᱞ ᱢᱩᱨᱢᱩ ᱟᱹᱫᱤᱵᱟᱹᱥᱤ ᱛᱩᱢᱟᱹᱞᱟᱜ ᱯᱩᱛᱷᱤ ᱠᱟᱸᱥᱟ ᱠᱚᱨᱛᱟᱞ ᱨᱟᱣᱟᱜ ᱠᱟᱱᱟ ᱚᱠᱟ ᱥᱮᱨᱢᱟ ᱨᱮ ᱪᱷᱟᱯᱟ ᱥᱚᱫᱚᱨ ᱟᱠᱟᱱᱟ? ᱦᱮᱸ ᱥᱮ, ᱱᱚᱣᱟ ᱠᱩᱠᱞᱤ ᱨᱮᱱᱟᱜ ᱛᱮᱞᱟ ᱞᱟᱹᱭ ᱛᱟᱵᱚᱱ ᱯᱮ᱾ ᱴᱮᱠᱥᱴ ᱫᱚ ᱥᱠᱤᱯ᱾ ᱱᱚᱰᱮ ᱡᱟᱦᱟᱸ ᱠᱚᱭ ᱠᱚᱢᱮᱱᱴ ᱫᱟ, ᱛᱚ 1968 ᱥᱟᱞ ᱨᱮ, 1965 ᱥᱟᱞ ᱨᱮ, ᱟᱨ 1979 ᱥᱟᱞ ᱨᱮ, ᱟᱨ 1972 ᱥᱟᱞ ᱨᱮ᱾ ᱚᱠᱟᱴᱟᱜ ᱦᱩᱭ ᱫᱟᱲᱮᱭᱟᱜᱼᱟ ᱱᱚᱣᱟ ᱠᱚ ᱢᱩᱫᱽᱨᱮ? ᱠᱟᱸᱥᱟ ᱠᱚᱨᱛᱟᱞ ᱨᱟᱣᱟᱜ ᱠᱟᱱᱟ᱾ ᱱᱚᱣᱟ ᱨᱮᱱᱟᱜ ᱡᱟᱦᱟᱸ ᱥᱩᱭ ᱞᱟᱹᱱᱟᱹᱭ ᱥᱮ ᱥᱩᱭ ᱛᱮᱞᱟ ᱫᱚ ᱚᱠᱟᱴᱟᱜ ᱦᱩᱭᱩᱜᱼᱟ? ᱵᱟᱪᱷᱟᱣ ᱦᱩᱭᱩᱜᱼᱟ᱾ ᱱᱚᱣᱟ ᱨᱮᱱᱟᱜ ᱥᱩᱭ ᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 4 ᱨᱮᱱᱟᱜ, ᱢᱮᱱᱫᱚ 1972 ᱥᱟᱞ ᱨᱮ᱾ ᱛᱟᱨᱯᱚᱨᱮ ᱞᱟᱹᱭᱫᱟᱭ, ᱥᱟᱞᱠᱷᱩ ᱢᱩᱨᱢᱩ ᱛᱩᱢᱟᱹᱞᱟᱜ ᱯᱩᱛᱷᱤ ᱦᱚᱲ ᱟᱨ ᱦᱚᱲ ᱠᱟᱹᱦᱱᱤ ᱠᱚ ᱚᱠᱟ ᱥᱮᱨᱢᱟ ᱨᱮ ᱪᱷᱟᱯᱟ ᱥᱚᱫᱚᱨ ᱟᱠᱟᱱᱟ? 2010 ᱥᱟᱞ ᱨᱮ, 2009 ᱥᱟᱞ ᱨᱮ, ᱟᱨ 2008 ᱥᱟᱞ ᱨᱮ, ᱟᱨ 2007 ᱥᱟᱞ ᱨᱮ᱾ ᱦᱮᱸᱥᱮ, ᱱᱚᱣᱟ ᱨᱮᱱᱟᱜ ᱠᱩᱠᱞᱤ ᱚᱠᱟᱴᱟᱜ ᱦᱩᱭᱩᱜᱼᱟ, ᱞᱟᱹᱭ ᱛᱟᱵᱚᱱ ᱯᱮ᱾ ᱥᱟᱞᱠᱷᱩ ᱢᱩᱨᱢᱩ ᱛᱩᱢᱟᱹᱞᱟᱜ ᱯᱩᱛᱷᱤ ᱦᱚᱲ ᱟᱨ ᱦᱚᱲ ᱠᱟᱹᱦᱱᱤ ᱠᱚ ᱚᱠᱟ ᱥᱮᱨᱢᱟ ᱨᱮ ᱪᱷᱟᱯᱟ ᱥᱚᱫᱚᱨ ᱟᱠᱟᱱᱟ? ᱱᱚᱣᱟ ᱨᱮᱱᱟᱜ ᱥᱩᱭ ᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 1 ᱨᱮᱱᱟᱜ 2010 ᱥᱟᱞ ᱨᱮ᱾ ᱤᱱᱟᱹ ᱯᱚᱨᱮ ᱱᱚᱰᱮ ᱢᱮᱱᱟᱜ ᱟᱠᱟᱫᱟ, ᱞᱟᱹᱭᱫᱟᱭ 13 ᱱᱟᱢᱵᱟᱨ ᱨᱮᱱᱟᱜ, The Study of Culture on Comparative Basis and Theory of Culture is a Ethnology. Ethnology is distinguished from ethnography as being more inclined towards theory and the comparative study of institution. ᱦᱮᱸ ᱥᱮ, ᱱᱚᱰᱮ ᱫᱚ ᱤᱛᱷᱱᱳᱞᱚᱡᱤ ᱤᱫᱤ ᱠᱟᱛᱮᱫ ᱢᱮᱱᱫᱟᱭ, ᱛᱩᱞᱟᱹᱡᱚᱠᱷᱟ ᱞᱮᱠᱟᱛᱮ ᱟᱹᱨᱤᱪᱟᱹᱞᱤ ᱨᱮᱭᱟᱜ ᱚᱫᱽᱫᱷᱚᱭᱚᱱ ᱠᱟᱱᱟ ᱟᱨ ᱟᱹᱨᱤᱪᱟᱹᱞᱤ ᱨᱮᱭᱟᱜ ᱠᱟᱰᱮᱨ ᱡᱟᱹᱛᱤ ᱵᱤᱜᱽᱜᱟᱱ ᱠᱟᱱᱟ᱾ ᱦᱮᱸ ᱥᱮ, ᱤᱱᱟᱹ ᱯᱚᱨᱮ ᱱᱚᱰᱮ ᱢᱮᱱᱮᱫ ᱠᱟᱱᱟ, ᱡᱟᱹᱛᱤ ᱵᱤᱜᱽᱜᱟᱱ ᱟᱨ ᱡᱟᱹᱛᱤ ᱵᱚᱨᱱᱚᱱ ᱨᱮ ᱟᱥᱚᱞ ᱵᱷᱮᱱᱮᱜᱟᱨ ᱱᱚᱣᱟ ᱠᱟᱱᱟ ᱡᱮ ᱱᱚᱣᱟ ᱠᱟᱰᱮᱨ ᱞᱮᱠᱟᱛᱮ ᱚᱫᱽᱫᱷᱚᱭᱚᱱ ᱠᱟᱱᱟ ᱟᱨ ᱚᱱᱟᱨᱮ ᱥᱚᱝᱥᱛᱷᱟ ᱠᱚ ᱨᱮᱭᱟᱜ ᱛᱩᱞᱟᱹᱡᱚᱠᱷᱟ ᱚᱫᱽᱫᱷᱚᱭᱚᱱ ᱠᱟᱱᱟ᱾ ᱡᱟᱹᱛᱤ ᱵᱤᱜᱽᱜᱟᱱ ᱨᱮᱭᱟᱜ ᱱᱚᱣᱟ ᱞᱟᱹᱭᱟᱹᱨᱤ ᱫᱚ ᱚᱠᱚᱭᱟᱜ ᱠᱟᱱᱟ? ᱱᱚᱰᱮ ᱞᱩᱥᱤ ᱢᱮᱭᱚᱨ, ᱠᱨᱳᱵᱚᱨ, ᱡᱮᱢᱥ ᱯᱨᱤᱪᱟᱨᱰ ᱟᱨ ᱤᱵᱤ ᱴᱟᱭᱞᱚᱨ᱾ ᱦᱮᱸ ᱥᱮ, ᱱᱚᱣᱟ ᱨᱮᱱᱟᱜ ᱡᱟᱦᱟᱸ ᱡᱮ ᱚᱯᱥᱮᱱ ᱢᱮᱱᱟᱜ ᱟᱠᱟᱫ ᱠᱚᱣᱟ ᱯᱩᱱ ᱦᱚᱲ, ᱛᱚ ᱱᱩᱠᱩ ᱢᱩᱫᱽᱨᱮ ᱚᱠᱚᱭ ᱠᱟᱱᱟᱭ ᱱᱚᱣᱟ ᱡᱟᱦᱟᱸ ᱞᱟᱹᱭᱟᱹᱨᱤ ᱪᱮᱛᱟᱱ ᱨᱮ ᱢᱮᱱᱟᱜ ᱟᱠᱟᱫᱟ, ᱱᱚᱣᱟ ᱨᱮᱱ ᱚᱠᱚᱭᱟᱜ ᱞᱟᱹᱭᱟᱹᱨᱤ ᱠᱟᱱᱟ? ᱞᱩᱥᱤ ᱢᱮᱭᱚᱨ, ᱠᱨᱳᱵᱮᱨ, ᱡᱮᱢᱥ ᱯᱨᱤᱪᱟᱨᱰ ᱟᱨ ᱤᱵᱤ ᱴᱟᱭᱞᱚᱨ᱾ ᱱᱚᱣᱟ ᱨᱮᱱᱟᱜ ᱥᱩᱦᱤ ᱞᱟᱹᱱᱟᱹᱭ ᱥᱮ ᱥᱩᱦᱤ ᱛᱮᱞᱟ ᱚᱠᱟᱴᱟᱜ ᱦᱩᱭᱩᱜᱼᱟ? ᱮᱛᱷᱱᱳᱞᱚᱡᱤ ᱡᱟᱦᱟᱸ ᱵᱚᱱ ᱯᱟᱲᱦᱟᱜ ᱠᱟᱱ ᱛᱟᱦᱮᱸ ᱮᱛᱷᱱᱳᱞᱚᱡᱤ, ᱚᱸᱰᱮ ᱠᱚᱛᱚᱠ ᱜᱩᱞᱟᱹ ᱞᱟᱭᱟᱨᱤ ᱵᱚᱱ ᱯᱟᱲᱦᱟᱣ ᱞᱮᱫᱟ᱾ ᱚᱠᱚᱭ ᱚᱠᱚᱭ ᱞᱟᱭᱟᱨᱤ ᱠᱚ ᱮᱛᱷᱱᱳᱞᱚᱡᱤ ᱠᱟᱛᱮ ᱠᱚ ᱢᱮᱱ ᱞᱮᱫ ᱛᱟᱦᱮᱸ ᱠᱟᱱᱟ, ᱦᱮᱸ ᱥᱮ? ᱛᱚ ᱱᱚᱰᱮ ᱡᱟᱦᱟᱸ ᱞᱟᱭᱟᱨᱤ ᱱᱚᱰᱮ ᱢᱮᱱ ᱠᱟᱫᱟᱭ, ᱱᱚᱣᱟ ᱨᱮᱱᱟᱜ ᱥᱩᱭ ᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ ᱡᱮ ᱮ ᱵᱤ ᱴᱮᱞᱚᱨ᱾ ᱱᱚᱣᱟ ᱞᱟᱭᱟᱨᱤ ᱡᱟᱦᱟᱸᱭ ᱢᱮᱱᱫᱟ, ᱩᱱᱤ ᱫᱚ ᱦᱩᱭᱩᱜ ᱠᱟᱱᱟ ᱮ ᱵᱤ ᱴᱮᱞᱚᱨᱟᱜ ᱱᱚᱣᱟ ᱞᱟᱭᱟᱨᱤ ᱠᱟᱱ ᱛᱟᱭᱟ᱾ ᱤᱱᱟᱹ ᱯᱚᱨᱮ 14 ᱱᱟᱢᱵᱟᱨ ᱠᱩᱠᱞᱤ ᱡᱟᱦᱟᱸ ᱢᱮᱱᱟᱜ ᱟᱠᱟᱫᱟ ᱡᱮ ᱪᱮᱫ ᱦᱟᱺᱰᱤ ᱯᱟᱹᱣᱨᱟᱹ ᱨᱮ ᱡᱚᱵᱮ ᱠᱚᱜ ᱫᱚ ᱱᱚᱜᱼᱚᱭ ᱱᱚᱝᱠᱟ ᱫᱚᱥᱟ, ᱟᱨ ᱡᱩᱨᱟᱹᱯᱟᱹᱨᱤ ᱠᱚ ᱫᱮᱭᱟ ᱜᱤᱰᱤ ᱠᱚᱣᱟ᱾ ᱱᱚᱣᱟ ᱠᱟᱛᱷᱟ ᱫᱚ ᱚᱠᱟ ᱠᱟᱹᱦᱱᱤ ᱨᱮ ᱢᱮᱱᱟᱜ ᱟᱠᱟᱫᱟ? ᱵᱩᱞ ᱦᱚᱲ ᱟᱨ ᱟᱛᱳ ᱦᱚᱲ, ᱤᱧ ᱫᱚ ᱚᱠᱚᱭ, ᱦᱟᱲᱟᱢ ᱵᱩᱲᱦᱤ ᱡᱷᱚᱜᱽᱲᱟ ᱫᱚ ᱵᱩᱥᱩᱵ ᱥᱮᱸᱜᱮᱞ ᱟᱨ ᱵᱩᱞ᱾ ᱱᱚᱣᱟ ᱡᱟᱦᱟᱸ ᱠᱟᱹᱦᱱᱤ, ᱡᱟᱦᱟᱸ ᱠᱟᱛᱷᱟ ᱢᱮᱱᱮᱫ ᱠᱟᱱᱟᱭ, ᱛᱚ ᱚᱠᱟ ᱠᱟᱹᱦᱱᱤ ᱠᱷᱚᱱ ᱱᱚᱣᱟ ᱫᱚ ᱦᱟᱛᱟᱣ ᱟᱠᱟᱱᱟ, ᱦᱮᱸ ᱥᱮ? 14 ᱱᱟᱢᱵᱟᱨ ᱠᱩᱠᱞᱤ ᱨᱮᱱᱟᱜ ᱛᱮᱞᱟ ᱫᱚ ᱚᱠᱟᱴᱟᱜ ᱦᱩᱭᱩᱜᱼᱟ? ᱱᱚᱣᱟ ᱞᱟᱹᱭ ᱛᱟᱵᱚᱱ ᱯᱮ᱾ ᱛᱚ ᱱᱚᱣᱟ ᱨᱮᱱᱟᱜ ᱡᱟᱦᱟᱸ ᱥᱩᱭ ᱞᱟᱹᱱᱟᱹᱭ ᱥᱮ ᱥᱩᱭ ᱛᱮᱞᱟ ᱦᱩᱭ ᱫᱟᱲᱮᱭᱟᱜᱼᱟ ᱚᱠᱟᱴᱟᱜ? ᱢᱮᱱᱫᱚ ᱵᱩᱞ ᱦᱚᱲ ᱟᱨ ᱟᱛᱳ ᱦᱚᱲ, ᱤᱧ ᱫᱚ ᱚᱠᱚᱭ, ᱦᱟᱲᱟᱢ ᱵᱩᱰᱷᱤ ᱡᱷᱚᱜᱽᱲᱟ ᱫᱚ ᱵᱩᱥᱩᱵ ᱥᱮᱸᱜᱮᱞ ᱟᱨ ᱵᱩᱞ᱾ ᱱᱚᱰᱮ ᱯᱩᱱᱭᱟ ᱚᱯᱥᱮᱱ ᱢᱮᱱᱟᱜᱼᱟ, ᱱᱚᱣᱟ ᱨᱮᱱᱟᱜ ᱥᱩᱭ ᱞᱟᱹᱱᱟᱹᱭ ᱥᱮ ᱥᱩᱭ ᱛᱮᱞᱟ ᱚᱠᱟᱴᱟᱜ ᱠᱟᱱᱟ, ᱞᱟᱹᱭ ᱛᱟᱵᱚᱱ ᱯᱮ᱾ ᱱᱚᱣᱟ ᱨᱮᱱᱟᱜ ᱫᱚ ᱦᱩᱭᱩᱜ ᱠᱟᱱᱟ ᱚᱯᱥᱮᱱ 2 ᱨᱮᱱᱟᱜ ᱠᱟᱹᱦᱱᱤ, ᱢᱮᱱᱫᱚ ᱤᱧ ᱫᱚ ᱚᱠᱚᱭ, ᱱᱚᱣᱟ ᱠᱟᱹᱦᱱᱤ ᱠᱷᱚᱱ ᱱᱚᱣᱟ ᱡᱟᱦᱟᱸ ᱪᱮᱛᱟᱱ ᱨᱮ ᱛᱷᱟᱨ ᱢᱮᱱᱟᱜ ᱠᱟᱫᱟ, ᱢᱮᱱᱫᱚ ᱦᱟᱺᱰᱤ ᱯᱟᱹᱣᱨᱟᱹ ᱨᱮ ᱡᱚᱵᱮ ᱠᱚᱜ ᱫᱚ ᱱᱚᱜᱼᱚᱭ ᱱᱚᱝᱠᱟ ᱫᱚᱥᱟ, ᱡᱩᱨᱤ ᱯᱟᱹᱨᱤ ᱠᱚ ᱫᱮᱭᱟ ᱜᱤᱰᱤ ᱠᱚᱣᱟ᱾ ᱱᱚᱣᱟ ᱫᱚ ᱦᱩᱭᱩᱜ ᱠᱟᱱᱟ ᱤᱧ ᱫᱚ ᱚᱠᱚᱭ ᱠᱟᱹᱦᱱᱤ ᱨᱮᱱᱟᱜ ᱡᱟᱦᱟᱸ ᱛᱷᱟᱨ ᱦᱟᱛᱟᱣ ᱠᱟᱱᱟ ᱱᱚᱣᱟ ᱫᱚ᱾ ᱤᱱᱟᱹ ᱯᱚᱨᱮ ᱱᱚᱰᱮ ᱡᱟᱦᱟᱸ ᱠᱩᱠᱞᱤ ᱢᱮᱱᱟᱜ ᱠᱟᱫᱟ 15 ᱨᱮ, ᱡᱮ ᱥᱨᱤᱢᱚᱛᱤ ᱯᱟᱨᱵᱚᱛᱤ ᱚᱞᱟᱜ, ᱥᱨᱤᱢᱚᱛᱤ ᱯᱟᱨᱵᱚᱛᱤ ᱚᱞᱟᱜ ᱠᱟᱹᱦᱱᱤ ᱧᱩᱛᱩᱢ ᱫᱚ ᱚᱠᱟ ᱠᱟᱱᱟ? ᱪᱟᱸᱫᱚ, ᱫᱩᱞᱟᱹᱲ ᱢᱤᱨᱩ, ᱢᱟᱹᱱᱢᱤ ᱟᱨ ᱦᱤᱨᱚᱢ ᱥᱤᱠᱤᱲ᱾ ᱦᱮᱸᱥᱮ? ᱥᱨᱤᱢᱚᱛᱤ ᱯᱟᱨᱵᱚᱛᱤᱭᱟᱜ ᱚᱞᱟᱜ ᱠᱟᱹᱦᱱᱤ ᱧᱩᱛᱩᱢ ᱫᱚ ᱚᱠᱟᱴᱟᱜ ᱠᱟᱱᱟ? ᱪᱟᱸᱫᱚ, ᱟᱨ ᱫᱩᱞᱟᱹᱲ ᱢᱤᱨᱩ, ᱢᱟᱹᱱᱢᱤ ᱟᱨ ᱦᱤᱨᱚᱢ ᱥᱤᱠᱤᱲ᱾ ᱱᱚᱣᱟ ᱨᱮᱱᱟᱜ ᱡᱟᱦᱟᱸ ᱥᱩᱦᱤ ᱞᱟᱹᱱᱟᱹᱭ ᱚᱠᱟᱴᱟᱜ ᱠᱟᱱᱟ, ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱡᱟᱦᱟᱸ ᱥᱩᱦᱤ ᱞᱟᱹᱱᱟᱹᱭ ᱥᱮ ᱥᱩᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 3 ᱨᱮᱱᱟᱜ, ᱢᱮᱱᱫᱚ ᱢᱟᱹᱱᱢᱤ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ 16 ᱨᱮ, ᱱᱚᱰᱮ ᱞᱟᱹᱭᱮᱫ ᱠᱟᱱᱟᱭ ᱡᱮ ᱞᱟᱛᱟᱨ ᱨᱮ ᱚᱞ ᱟᱠᱟᱱ ᱛᱷᱟᱹᱱᱤᱛ ᱠᱟᱛᱷᱟ, ᱮᱥᱟᱨᱴᱟᱱ ᱟᱨ ᱨᱤᱡᱚᱱ ᱠᱟᱛᱷᱟ ᱨᱮᱫᱚ ᱚᱠᱟ ᱵᱟᱹᱲᱛᱤ ᱥᱩᱦᱤᱭᱟ? ᱛᱷᱟᱹᱯᱤᱛ ᱮ ᱨᱮ, ᱵᱷᱮᱱᱛᱟ ᱠᱟᱛᱷᱟ ᱢᱟᱱᱣᱟ ᱠᱚᱣᱟᱜ ᱫᱤᱱᱟᱹᱢ ᱡᱤᱭᱚᱱ ᱨᱮᱭᱟᱜ ᱵᱮᱦᱟᱹᱴᱤᱧ ᱦᱤᱸᱥ ᱠᱟᱱᱟ᱾ ᱚᱡᱮ, ᱵᱷᱮᱱᱛᱟ ᱠᱟᱛᱷᱟ ᱵᱮᱣᱦᱟᱨ ᱫᱚ ᱡᱤᱭᱚᱱ ᱟᱨ ᱯᱟᱹᱨᱥᱤ ᱨᱮ ᱥᱚᱲᱚᱢᱮ ᱟᱹᱜᱩᱭᱟ᱾ ᱛᱟᱨ ᱢᱚᱫᱽᱫᱷᱮ ᱚᱯᱥᱮᱱ ᱠᱚ ᱢᱮᱱᱟᱜ ᱟᱠᱟᱫᱟ ᱮ ᱟᱨ ᱵᱟᱱᱟᱨ ᱜᱮ ᱥᱩᱦᱤᱭᱟ, ᱮ ᱛᱷᱚᱠ ᱠᱟᱛᱷᱟ ᱟᱨ ᱮ ᱯᱩᱥᱴᱟᱹᱣ ᱮᱫᱟ᱾ 2 ᱨᱮᱱᱟᱜ ᱫᱚ ᱮ ᱟᱨ ᱟᱨ ᱵᱟᱱᱟᱨ ᱜᱮ ᱥᱩᱦᱤᱭᱟ, ᱮ ᱛᱷᱟᱠ ᱠᱟᱛᱷᱟ ᱵᱟᱭ ᱯᱩᱥᱴᱟᱹᱣᱮᱫ ᱠᱟᱱᱟ᱾ 3 ᱨᱮ ᱢᱮᱱᱟᱜ ᱠᱟᱫᱟ ᱮ ᱵᱟᱝ ᱥᱩᱦᱤᱭᱟ, ᱟᱨ ᱥᱩᱦᱤᱭᱟ᱾ 4 ᱨᱮ ᱮ ᱟᱨ ᱟᱨ ᱵᱟᱱᱟᱨ ᱜᱮ ᱵᱟᱝ ᱥᱩᱦᱤᱭᱟ᱾ ᱦᱮᱸᱥᱮ, ᱱᱚᱣᱟ ᱨᱮᱱᱟᱜ ᱡᱟᱦᱟᱸ ᱥᱩᱦᱤ ᱞᱟᱹᱱᱟᱹᱭ ᱥᱮ ᱥᱩᱦᱤ ᱚᱯᱥᱮᱱ ᱚᱠᱟᱴᱟᱜ ᱠᱟᱱᱟ, ᱵᱟᱪᱷᱟᱣ ᱛᱟᱵᱚᱱ ᱯᱮ᱾ ᱛᱟᱨ ᱢᱟᱱᱮ ᱱᱚᱰᱮ ᱥᱚᱧᱡᱚᱭ ᱢᱩᱨᱢᱩ ᱢᱮᱱᱮᱫ ᱠᱟᱱᱟᱭ, ᱵᱟᱫᱚᱞ ᱦᱮᱢᱵᱨᱚᱢ ᱪᱮᱫ ᱚᱞ ᱠᱟᱫᱟᱭ? ᱚᱞ ᱠᱟᱫᱟ ᱢᱟᱹᱱᱢᱤ ᱠᱟᱹᱦᱱᱤ ᱫᱚ, ᱦᱮᱸ ᱥᱮ᱾ ᱱᱚᱰᱮ ᱠᱟᱹᱦᱱᱤ ᱟᱨ ᱡᱟᱦᱟᱸ ᱱᱚᱰᱮ ᱡᱟᱦᱟᱸ ᱞᱟᱹᱭᱮᱫ ᱠᱟᱱᱟ ᱢᱟᱹᱱᱢᱤ ᱠᱟᱹᱦᱱᱤ, ᱦᱮᱸ, ᱥᱤᱢᱚᱱᱛᱤ ᱯᱟᱨᱵᱚᱛᱚ ᱠᱟᱹᱦᱱᱤ ᱧᱩᱛᱩᱢ ᱫᱚ᱾ ᱵᱟᱫᱚᱞ ᱢᱟᱹᱱᱢᱤ ᱫᱚ, ᱦᱮᱸ ᱥᱮ, ᱱᱚᱰᱮ ᱞᱟᱹᱭᱫᱟ ᱵᱟᱫᱚᱞ ᱦᱮᱢᱵᱨᱚᱢ ᱫᱚ ᱠᱤᱱᱛᱩ ᱚᱯᱥᱮᱱ ᱨᱮᱫᱚ ᱵᱟᱹᱱᱩᱜ ᱟᱠᱟᱫᱟ᱾ ᱪᱟᱸᱫᱳ, ᱫᱩᱞᱟᱹᱲ ᱢᱤᱨᱩ, ᱢᱟᱹᱱᱢᱤ ᱟᱨ ᱦᱤᱨᱚᱢ ᱥᱤᱠᱤᱲ᱾ ᱯᱟᱨᱵᱚᱛᱤᱭᱟᱜ ᱚᱞ ᱫᱚ ᱚᱠᱟᱴᱟᱜ ᱠᱟᱱᱟ? ᱛᱟᱨ ᱢᱟᱱᱮ ᱛᱚ ᱡᱟᱦᱟᱸ ᱛᱮᱞᱟ ᱧᱟᱢ ᱠᱟᱱᱟ ᱚᱸᱰᱮ ᱫᱚ ᱱᱩᱠᱩ ᱠᱚ ᱢᱩᱫᱽ ᱨᱮᱫᱚ ᱱᱩᱭ ᱜᱮ ᱢᱮᱱᱟᱭ ᱠᱟᱫᱮᱭᱟᱭ, ᱢᱟᱹᱱᱢᱤ ᱛᱟᱭ᱾ ᱛᱚ ᱢᱟᱹᱱᱢᱤ ᱠᱟᱹᱦᱱᱤ ᱡᱟᱦᱟᱸ ᱫᱚ ᱵᱟᱫᱚᱞ ᱦᱮᱢᱵᱨᱚᱢᱟᱜ ᱢᱮᱱᱟᱜ ᱟᱠᱟᱫᱟ, ᱠᱟᱹᱦᱱᱤ ᱮᱵᱚᱝ ᱠᱟᱹᱦᱱᱤ ᱯᱩᱛᱷᱤ ᱠᱟᱱ ᱛᱟᱭᱟ ᱢᱟᱹᱱᱢᱤ ᱫᱚ᱾ ᱛᱚ ᱫᱩᱞᱟᱹᱲ ᱢᱤᱨᱩ ᱟᱨ ᱦᱤᱨᱚᱢ ᱥᱤᱠᱤᱲ᱾ ᱡᱟᱭᱦᱳᱠ, ᱱᱚᱰᱮ ᱫᱚ ᱱᱚᱣᱟᱴᱟᱜ ᱛᱮᱞᱟ ᱜᱮᱠᱚ ᱞᱟᱹᱭᱮᱫ ᱠᱟᱱᱟ᱾ ᱛᱚ ᱡᱟᱭᱦᱳᱠ, ᱱᱚᱣᱟ ᱠᱩᱠᱞᱤ ᱨᱮᱱᱟᱜ ᱛᱮᱞᱟ ᱱᱚᱰᱮ ᱠᱟᱹᱴᱤᱡ ᱧᱮᱞ ᱦᱩᱭᱩᱜᱼᱟ᱾ ᱥᱨᱤᱢᱚᱛᱤ ᱯᱟᱨᱵᱚᱛᱤᱭᱟᱜ ᱚᱞ, ᱱᱚᱣᱟᱴᱟᱜ ᱠᱩᱠᱞᱤ ᱫᱚ ᱛᱟᱦᱚᱞᱮ ᱛᱟᱦᱮᱸ ᱦᱟᱛᱟᱲᱚᱜ ᱠᱟᱱᱟ, ᱡᱮ ᱱᱚᱣᱟ ᱵᱷᱟᱞᱮ ᱴᱷᱤᱠ ᱧᱮᱞ ᱦᱩᱭᱩᱜᱼᱟ ᱟᱨᱚ ᱡᱚᱠᱷᱚᱱ ᱛᱮᱞᱟ ᱨᱟᱠᱟᱵ ᱠᱟᱱᱟ ᱠᱩᱠᱞᱤ ᱨᱮ ᱯᱨᱚᱥᱱᱚ᱾ ᱛᱚ ᱡᱟᱭᱦᱳᱠ, ᱤᱱᱟᱹ ᱯᱚᱨᱮ ᱱᱚᱰᱮ ᱡᱟᱦᱟᱸ ᱞᱟᱛᱟᱨ ᱨᱮᱵᱚᱱ ᱧᱮᱞᱮᱫ ᱛᱟᱦᱮᱸ ᱠᱟᱱᱟ 16 ᱱᱟᱢᱵᱟᱨ ᱨᱮᱱᱟᱜ, 16 ᱱᱟᱢᱵᱟᱨ ᱨᱮᱱᱟᱜ ᱫᱚ ᱦᱩᱭᱩᱜ ᱠᱟᱱᱟ ᱡᱮ A ᱟᱨ R ᱵᱟᱱᱟᱨ ᱜᱮ ᱥᱚᱦᱤᱭᱟ, ᱦᱮᱸ, R ᱨᱮᱱᱟᱜ ᱠᱟᱛᱷᱟ ᱵᱟᱭ ᱯᱩᱥᱴᱟᱹᱣᱮᱫ ᱠᱟᱱᱟ᱾ ᱢᱮᱱᱫᱚ ᱵᱷᱮᱱᱛᱟ ᱠᱟᱛᱷᱟ ᱫᱤᱱᱟᱹᱢ ᱡᱤᱭᱚᱱ ᱨᱮᱭᱟᱜ ᱵᱮᱦᱟᱹᱴᱤᱧ ᱦᱤᱸᱥ ᱠᱟᱱᱟ᱾ ᱛᱟᱨ ᱢᱟᱱᱮ ᱚᱯᱥᱮᱱ A ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ A R ᱵᱟᱱᱟᱨ ᱜᱮ ᱥᱚᱦᱤᱭᱟ, A ᱛᱷᱟᱠ R ᱮ ᱯᱩᱥᱴᱟᱹᱣ ᱮᱫᱟ᱾ ᱱᱚᱣᱟ ᱚᱯᱥᱮᱱ ᱦᱩᱭᱩᱜ ᱠᱟᱱᱟ ᱥᱚᱦᱤ ᱚᱯᱥᱮᱱ ᱥᱮ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱛᱚ ᱪᱟᱸᱫᱳ ᱱᱚᱰᱮ ᱥᱚᱧᱡᱚᱭ ᱞᱟᱹᱭᱮᱫ ᱠᱟᱱᱟ, ᱪᱟᱸᱫᱳ ᱠᱩᱠᱞᱤ ᱡᱟᱦᱟᱸ ᱫᱚ ᱥᱨᱤᱢᱚᱛᱤ ᱯᱟᱨᱵᱚᱛᱤᱭᱟᱜ ᱧᱩᱛᱩᱢ, ᱠᱟᱹᱦᱱᱤ ᱧᱩᱛᱩᱢ ᱫᱚ ᱪᱟᱸᱫᱳ ᱠᱟᱱᱟ᱾ ᱛᱚ ᱛᱤᱱᱟᱹᱜ ᱱᱟᱢᱵᱟᱨ? 15 ᱨᱮᱱᱟᱜ, ᱦᱮᱸ ᱥᱮ? 15, ᱛᱤᱱᱟᱹᱜ ᱠᱩᱠᱞᱤ ᱱᱟᱢᱵᱟᱨ? 15 ᱨᱮᱱᱟᱜ᱾ ᱛᱚ ᱱᱚᱰᱮ ᱢᱤᱥᱴᱮᱠ ᱠᱟᱱᱟ, ᱡᱟᱭᱦᱳᱠ, ᱛᱚ ᱪᱟᱸᱫᱳ ᱧᱮᱞ ᱦᱩᱭᱩᱜᱼᱟ᱾ ᱛᱟᱨᱯᱚᱨ ᱱᱚᱰᱮ ᱡᱟᱦᱟᱸ ᱠᱩᱠᱞᱤ ᱢᱮᱱᱟᱜ ᱟᱠᱟᱫᱟ, ᱢᱮᱱᱫᱚ 17 ᱱᱟᱢᱵᱟᱨ ᱨᱮ᱾ ᱛᱚ 17 ᱱᱟᱢᱵᱟᱨ ᱠᱩᱠᱞᱤ ᱨᱮᱱᱟᱜ ᱠᱩᱠᱞᱤ ᱪᱮᱫ? ᱥᱟᱱᱛᱟᱲᱤ ᱯᱟᱹᱨᱥᱤ ᱥᱟᱵᱟᱫ ᱵᱚᱱᱚᱫᱚᱞ ᱨᱮ ᱚᱞᱯᱚ ᱯᱨᱟᱱᱤᱠᱚᱨᱚᱱ, ᱠᱚᱢ ᱡᱤᱣᱤᱭᱟᱱ ᱥᱟᱰᱮ ᱨᱮᱭᱟᱜ ᱯᱟᱨᱛᱩᱞ ᱠᱟᱱᱟ᱾ ᱵᱮᱜᱟᱨ ᱠᱷᱚᱱ ᱵᱷᱮᱜᱟᱨ, ᱠᱷᱟᱱᱛᱟ ᱠᱷᱚᱱ ᱠᱟᱱᱛᱷᱟ, ᱥᱩᱨᱩᱡᱽ ᱠᱷᱚᱱ ᱥᱩᱨᱚᱡᱽ ᱠᱷᱚᱱ ᱥᱩᱨᱩᱡᱽ, ᱯᱩᱨᱩᱵ ᱠᱷᱚᱱ ᱯᱩᱨᱵ᱾ ᱦᱮᱸ, ᱛᱚ ᱥᱟᱱᱛᱟᱲᱤ ᱯᱟᱹᱨᱥᱤ ᱥᱟᱵᱟᱫ ᱵᱚᱱᱚᱫᱚᱞ ᱨᱮ ᱚᱞᱯᱚ ᱯᱨᱟᱱᱤᱠᱚᱨᱚᱱ ᱵᱟ ᱪᱮᱫ ᱞᱮᱫᱟᱭ, ᱠᱚᱢ ᱡᱤᱣᱤᱭᱟᱱ ᱥᱟᱰᱮ ᱨᱮᱭᱟᱜ ᱯᱟᱞᱛᱩᱞ ᱫᱚ ᱚᱠᱟᱴᱟᱜ ᱠᱟᱱᱟ? ᱦᱮᱸ ᱥᱮ? ᱠᱟᱱᱛᱟ, ᱠᱷᱟᱱᱛᱟ ᱠᱷᱚᱱ ᱠᱟᱱᱛᱟ᱾ ᱱᱚᱣᱟ ᱨᱮᱱᱟᱜ ᱚᱠᱟᱴᱟᱜ ᱚᱯᱥᱮᱱ ᱥᱚᱦᱤᱭᱟ, ᱞᱟᱹᱭ ᱛᱟᱵᱚᱱ ᱯᱮ᱾ ᱵᱟᱫᱚᱞ ᱦᱮᱢᱵᱨᱚᱢ ᱢᱟᱹᱭ ᱚᱞ ᱟᱠᱟᱫᱟ, ᱢᱟᱭ ᱚᱞ ᱟᱠᱟᱫᱟ᱾ ᱦᱮᱸ ᱥᱮ? ᱛᱚ ᱱᱚᱰᱮ ᱡᱟᱦᱟᱸ ᱠᱚ ᱧᱮᱞ ᱦᱩᱭᱩᱜ ᱠᱟᱱ ᱛᱟᱦᱮᱸᱫ, ᱢᱮᱱᱫᱚ ᱠᱚᱢᱮᱱᱴ ᱠᱚ, ᱥᱚᱧᱡᱚᱭ ᱢᱩᱨᱢᱩ ᱞᱟᱹᱭᱫᱟᱭ, 2 ᱦᱩᱭᱩᱜᱼᱟ᱾ ᱢᱮᱱᱫᱚ ᱚᱱᱴᱟᱜ ᱮ ᱞᱟᱹᱭᱮᱫ ᱠᱟᱱᱟ ᱥᱚᱧᱡᱚᱭ ᱢᱩᱨᱢᱩ, ᱠᱷᱟᱱᱛᱟ ᱠᱷᱚᱱ ᱠᱟᱱᱛᱷᱟ᱾ ᱱᱚᱣᱟ ᱜᱮ ᱥᱚᱴᱷᱤᱠ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱱᱚᱰᱮ ᱢᱮᱱᱟᱜ ᱟᱠᱟᱫᱟ ᱞᱟᱛᱟᱨ ᱨᱮ ᱠᱩᱠᱞᱤ, 18 ᱱᱟᱢᱵᱟᱨ ᱠᱩᱠᱞᱤ᱾ 18 ᱱᱟᱢᱵᱟᱨ ᱠᱩᱠᱞᱤ ᱨᱮ ᱪᱮᱫ ᱞᱟᱹᱭᱮᱫ ᱠᱟᱱᱟ? ᱞᱟᱛᱟᱨ ᱨᱮ ᱞᱳᱠ ᱜᱟᱛᱷᱟ ᱨᱮᱭᱟᱜ ᱠᱤᱪᱷᱩ ᱜᱟᱱ ᱜᱩᱱ ᱠᱚ ᱮᱢ ᱟᱠᱟᱱᱟ, ᱥᱚᱦᱤᱭᱟᱜ ᱜᱩᱱ ᱠᱚ ᱵᱟᱪᱷᱟᱣ ᱠᱟᱛᱮ ᱛᱮᱞᱟ ᱮᱢ ᱢᱮ᱾ ᱚᱱᱚᱞᱤᱭᱟᱹ ᱵᱟᱭ ᱛᱟᱦᱮᱱᱟ, ᱟᱥᱚᱞ ᱯᱟᱴ ᱨᱮᱭᱟᱜ ᱚᱵᱷᱟᱵᱽ ᱛᱟᱦᱮᱱᱟ, ᱦᱤᱸᱥ ᱫᱤᱥ ᱦᱩᱫᱤᱥ ᱠᱟᱛᱷᱟ ᱛᱟᱦᱮᱱᱟ, ᱢᱚᱪᱟ ᱢᱚᱪᱟ ᱛᱮᱭᱟᱜ ᱵᱮᱣᱦᱟᱨ᱾ ᱱᱚᱣᱟ ᱨᱮᱱᱟᱜ ᱠᱷᱩᱸᱴ ᱫᱚ ᱚᱠᱟᱴᱟᱜ ᱠᱟᱱᱟ? ᱵᱟᱪᱷᱟᱣ ᱛᱟᱵᱚᱱ ᱯᱮ᱾ 1, 2, 3 ᱱᱚᱣᱟ ᱥᱚᱦᱤᱭᱟ, 4, 3 ᱟᱨ 2 ᱥᱚᱦᱤᱭᱟ, 1, 2, 4 ᱥᱚᱦᱤᱭᱟ ᱟᱨ 1, 3 ᱟᱨ 4 ᱥᱚᱦᱤᱭᱟ᱾ ᱱᱚᱣᱟ ᱨᱮᱱᱟᱜ ᱡᱟᱦᱟᱸ ᱥᱚᱦᱤ ᱚᱯᱥᱮᱱ ᱢᱮᱱᱫᱚ ᱚᱠᱟᱴᱟᱜ ᱮ ᱞᱟᱹᱭᱮᱫ ᱠᱟᱱᱟ ᱡᱮ ᱚᱱᱚᱞᱤᱭᱟᱹ ᱵᱟᱭ ᱛᱟᱦᱮᱱᱟ, ᱦᱮᱸ, ᱫᱤᱥ ᱦᱩᱫᱤᱥ ᱠᱟᱛᱷᱟ ᱛᱟᱦᱮᱱᱟ ᱟᱨ ᱢᱚᱪᱟ ᱢᱚᱪᱟ ᱵᱮᱣᱦᱟᱨ᱾ ᱛᱚ ᱱᱚᱣᱟ ᱠᱚ ᱦᱩᱭᱩᱜ ᱠᱟᱱᱟ ᱞᱳᱠ ᱠᱚᱛᱷᱟ ᱥᱮ ᱞᱳᱠ ᱜᱟᱛᱷᱟ ᱨᱮᱱᱟᱜ ᱡᱟᱦᱟᱸ ᱜᱩᱱ ᱥᱮ ᱵᱟᱰᱟᱭ ᱧᱟᱢᱚᱜ ᱠᱟᱱᱟ᱾ ᱚᱱᱟ ᱞᱮᱠᱟᱛᱮ ᱱᱚᱰᱮ ᱡᱩᱫᱤ ᱵᱚᱱ ᱧᱮᱞᱟ ᱡᱮ ᱚᱯᱥᱮᱱ 3 ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱢᱮᱱᱫᱚ ᱡᱮ 19 ᱱᱟᱢᱵᱟᱨ ᱠᱩᱠᱞᱤ᱾ 19 ᱱᱟᱢᱵᱟᱨ ᱠᱩᱠᱞᱤ ᱨᱮ ᱪᱮᱫ ᱮ ᱢᱮᱱᱮᱫ ᱠᱟᱱᱟ? ᱡᱮ ᱱᱤᱛ ᱦᱚᱸ ᱢᱮᱱᱟᱭ ᱩᱯᱟᱹᱥ ᱠᱟᱰᱮᱡ ᱵᱮᱜᱚᱨ ᱦᱩᱛᱤ᱾ ᱨᱩᱛᱤ ᱨᱩᱛᱤ ᱥᱮᱠ ᱡᱚᱲᱟᱵ ᱞᱩᱜᱽᱲᱤ ᱚᱨᱵᱟᱞ᱾ ᱱᱚᱣᱟ ᱚᱱᱚᱬᱦᱮ ᱫᱚ ᱚᱠᱟ ᱨᱚᱪᱚᱱᱟ ᱵᱤᱫᱷᱟᱱ ᱛᱮ ᱚᱞ ᱟᱠᱟᱱᱟ? ᱟᱞᱚᱢᱵᱚᱱ ᱵᱤᱫᱷᱟᱱ, ᱚᱱᱩᱯᱨᱚᱥᱛᱩᱛ ᱵᱤᱫᱷᱟᱱ ᱟᱨ ᱚᱱᱩᱵᱷᱚᱵ ᱵᱤᱫᱷᱟᱱ ᱟᱨ ᱢᱩᱨᱛᱚ ᱵᱤᱫᱷᱟᱱ᱾ ᱦᱮᱸ ᱥᱮ, ᱱᱚᱣᱟ ᱫᱚ ᱡᱟᱦᱟᱸ ᱫᱚ ᱦᱩᱭᱩᱜ ᱠᱟᱱᱟ ᱛᱷᱤᱭᱳᱨᱤ ᱚᱯᱷ ᱞᱤᱴᱟᱨᱮᱪᱟᱨ ᱠᱷᱚᱱᱟᱜ ᱱᱚᱣᱟ ᱠᱩᱠᱞᱤ ᱫᱚ, ᱦᱮᱸ ᱥᱮ᱾ ᱛᱚ ᱱᱚᱰᱮ ᱡᱟᱦᱟᱸ ᱠᱚ ᱟᱞᱚᱢᱵᱚᱱ ᱵᱤᱫᱷᱟᱱ, ᱚᱱᱩᱯᱨᱚᱥᱛᱩᱛ ᱵᱤᱫᱷᱟᱱ, ᱚᱱᱩᱵᱷᱚᱵ ᱵᱤᱫᱷᱟᱱ ᱠᱚ ᱢᱩᱨᱛᱚ ᱵᱤᱫᱷᱟᱱ ᱠᱟᱱᱟ, ᱱᱚᱣᱟ ᱫᱚ ᱠᱤᱱᱛᱩ ᱛᱷᱤᱭᱳᱨᱤ ᱚᱯᱷ ᱞᱤᱴᱟᱨᱮᱪᱟᱨ ᱡᱟᱦᱟᱸ ᱴᱚᱯᱤᱠ ᱢᱮᱱᱟᱜ ᱟᱠᱟᱫᱟ ᱥᱤᱞᱮᱵᱟᱥ ᱨᱮ ᱱᱮᱴ ᱨᱮᱱᱟᱜ, ᱚᱸᱰᱮ ᱠᱷᱚᱱᱟᱜ ᱱᱚᱣᱟ ᱠᱩᱠᱞᱤ ᱫᱚ ᱪᱤᱠᱟᱹ ᱟᱠᱟᱱᱟ, ᱠᱚ ᱠᱚᱨᱟᱣ ᱟᱠᱟᱫᱟ᱾ ᱱᱤᱛ ᱦᱚᱸ ᱢᱮᱱᱟᱭ ᱩᱯᱟᱹᱥ ᱠᱟᱰᱮᱡ ᱵᱮᱜᱚᱨ ᱦᱩᱛᱤ, ᱨᱩᱛᱤ ᱨᱩᱛᱤ ᱥᱮᱠ ᱡᱚᱲᱟᱵ ᱞᱩᱜᱽᱲᱤ ᱟᱨᱣᱟᱞ᱾ ᱱᱚᱣᱟ ᱚᱱᱚᱬᱦᱮ ᱫᱚ ᱚᱠᱟ ᱨᱚᱪᱚᱱᱟ ᱵᱤᱫᱷᱟᱱ ᱛᱮ ᱚᱞ ᱟᱠᱟᱱᱟ? ᱦᱮᱸ ᱥᱮ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜ ᱠᱟᱱᱟ, ᱱᱚᱣᱟ ᱵᱟᱪᱷᱟᱣ ᱦᱩᱭᱩᱜᱼᱟ᱾ ᱚᱱᱟ ᱞᱮᱠᱟᱛᱮ ᱱᱚᱰᱮ ᱡᱟᱦᱟᱸ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜᱼᱟ, ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ 4 ᱨᱮᱱᱟᱜ, ᱢᱮᱱᱫᱚ ᱢᱩᱨᱛᱚ ᱵᱤᱫᱷᱟᱱ ᱛᱮ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱱᱚᱰᱮ ᱵᱚᱱ ᱧᱮᱞ ᱫᱟᱲᱮᱭᱟᱜ ᱠᱟᱱᱟ, ᱞᱟᱛᱟᱨ ᱨᱮ ᱮᱢ ᱟᱠᱟᱱ ᱛᱷᱟᱹᱱᱤᱛ, ᱟᱨ ᱢᱤᱫᱴᱟᱝ ᱚᱱᱠᱟᱱᱟᱜ ᱠᱩᱠᱞᱤ ᱜᱮ, ᱡᱮ ᱪᱮᱫ ᱮ ᱞᱟᱹᱭᱮᱫ ᱠᱟᱱᱟ, ᱱᱚᱰᱮ ᱞᱟᱹᱭ ᱫᱟᱭ ᱛᱷᱟᱹᱱᱤᱛ 1 ᱨᱮ, ᱯᱨᱚᱵᱚᱱᱫᱷᱚ ᱨᱮ ᱚᱱᱚᱞᱤᱭᱟᱹᱣᱟᱜ ᱡᱚᱥ ᱡᱟᱦᱟᱸ ᱵᱤᱥᱚᱭ ᱨᱮᱭᱟᱜ ᱟᱭᱢᱟ ᱥᱮᱪᱮᱫ ᱵᱤᱪᱷᱱᱟᱹᱣ ᱛᱟᱦᱮᱱ ᱛᱟᱦᱮᱸᱫ᱾ ᱟᱨ ᱢᱮᱱᱠᱷᱟᱱ ᱚᱱᱟ ᱡᱤᱱᱤᱥ ᱨᱮᱭᱟᱜ ᱢᱤᱫ ᱥᱤᱢᱟᱹ ᱦᱟᱹᱵᱤᱡ ᱵᱷᱟᱹᱜᱤ ᱛᱟᱦᱮᱱᱟ᱾ ᱦᱮᱸ, A ᱟᱨ ᱵᱟᱱᱟᱨ ᱥᱚᱦᱤᱭᱟ, A ᱟᱨ R ᱵᱟᱝ ᱥᱚᱦᱤᱭᱟ, A ᱵᱟᱝ ᱥᱚᱦᱤᱭᱟ, R ᱦᱚᱸ ᱵᱟᱝ ᱥᱚᱦᱤᱭᱟ, 4 ᱨᱮ ᱢᱮᱱᱟᱜ ᱟᱠᱟᱫᱟ, ᱪᱮᱛᱟᱱ ᱨᱮᱭᱟᱜ ᱯᱮᱱᱮ ᱵᱟᱝ ᱥᱩᱦᱤᱭᱟ᱾ ᱦᱮᱸ ᱥᱮ, ᱱᱚᱣᱟ ᱨᱮᱱᱟᱜ ᱚᱠᱟᱴᱟᱜ ᱚᱯᱥᱮᱱ ᱴᱷᱤᱠᱟ ᱥᱮ ᱵᱟᱝ ᱴᱷᱤᱠᱟ, ᱱᱚᱰᱮ ᱵᱟᱪᱷᱟᱣ ᱦᱩᱭᱩᱜᱼᱟ᱾ 20 ᱨᱮᱱᱟᱜ ᱡᱟᱦᱟᱸ ᱚᱯᱥᱮᱱ ᱨᱮᱱᱟᱜ ᱠᱚ ᱢᱮᱱᱟᱜ ᱟᱠᱟᱫᱟ, ᱱᱚᱣᱟ ᱨᱮ ᱞᱮᱫᱟᱭ ᱚᱯᱥᱮᱱ ᱮ ᱨᱮᱱᱟᱜ ᱜᱮ ᱥᱩᱦᱤ ᱞᱟᱹᱱᱟᱹᱭ ᱥᱮ ᱥᱩᱦᱤ ᱛᱮᱞᱟ ᱠᱟᱱᱟ᱾ ᱱᱚᱰᱮ ᱛᱟᱯᱚᱨᱮ ᱯᱚᱨᱮ ᱠᱩᱠᱞᱤ ᱱᱚᱰᱮ ᱵᱚᱱ ᱧᱮᱞ ᱫᱟᱲᱮᱭᱟᱜ ᱠᱟᱱᱟ 21 ᱨᱮᱱᱟᱜ, 21 ᱨᱮᱱᱟᱜ ᱠᱩᱠᱞᱤ ᱪᱮᱫ ᱞᱟᱹᱭ ᱫᱟᱭ? ᱫᱮ व्यंजना भी 100% कल्पना के आश्रित है। ᱥᱚᱫᱚᱨ ᱦᱚᱸ ᱜᱚᱴᱟ ᱛᱟᱨᱟ ᱩᱱᱩᱭᱦᱟᱹᱨ ᱨᱮ, ᱦᱮᱸ ᱥᱮ, ᱵᱮᱧᱡᱚᱱᱟ ᱛᱚ, ᱱᱚᱣᱟ ᱠᱟᱛᱷᱟ ᱫᱚ ᱚᱠᱚᱭ ᱞᱟᱹᱭᱮᱫ ᱠᱟᱱᱟ? व्यंजना भी 100% कल्पना के आश्रित है। ᱛᱚ ᱚᱱᱟᱜᱮ ᱥᱟᱱᱛᱟᱲ ᱛᱮ ᱞᱟᱹᱭ ᱫᱟᱭ, ᱥᱚᱫᱚᱨ ᱦᱚᱸ ᱜᱚᱴᱟ ᱛᱟᱨᱟ ᱩᱭᱦᱟᱹᱨ ᱨᱮᱭᱟᱜ ᱡᱟᱯᱟᱜ ᱢᱮᱱᱟᱜᱼᱟ, ᱩᱭᱦᱟᱹᱨ ᱵᱟᱵᱚᱛ᱾ ᱱᱚᱣᱟ ᱠᱟᱛᱷᱟ ᱫᱚ ᱚᱠᱚᱭ ᱢᱮᱱ ᱠᱟᱫᱟᱭ? ᱯᱨᱚᱯᱷᱮᱥᱚᱨ ᱠᱮᱥᱨᱤ ᱠᱩᱢᱟᱨ, ᱦᱮᱸ, ᱯᱤ ᱠᱮᱥᱨᱤ ᱠᱩᱢᱟᱨ, ᱰᱚᱠᱴᱚᱨ ᱥᱟᱢ ᱥᱩᱱᱫᱚᱨ ᱫᱟᱥ, ᱰᱚᱠᱴᱚᱨ ᱱᱟᱜᱮᱱᱫᱨᱚ ᱟᱨ ᱨᱟᱢ ᱠᱷᱮᱞᱟᱵᱚᱱ ᱯᱟᱱᱰᱮ᱾ ᱱᱚᱣᱟ ᱨᱮᱱᱟᱜ ᱡᱟᱦᱟᱸ ᱥᱩᱦᱤ ᱞᱟᱹᱱᱟᱹᱭ ᱥᱮ ᱥᱩᱦᱤ ᱛᱮᱞᱟ ᱫᱚ ᱦᱩᱭᱩᱜ ᱠᱟᱱᱟ ᱡᱮ 21 ᱨᱮᱱᱟᱜ ᱦᱩᱭᱩᱜ ᱠᱟᱱᱟ ᱚᱯᱥᱮᱱ ᱱᱟᱢᱵᱟᱨ 3, ᱢᱮᱱᱫᱚ ᱰᱚᱠᱴᱚᱨ ᱱᱟᱜᱮᱱᱫᱨᱚ ᱱᱚᱣᱟ ᱠᱟᱛᱷᱟ ᱫᱚᱭ ᱞᱟᱹᱭ ᱟᱠᱟᱫ ᱥᱮ ᱢᱮᱱ ᱟᱠᱟᱫᱟ᱾ ᱤᱱᱟᱹ ᱯᱚᱨᱮ ᱱᱚᱰᱮ ᱧᱮᱞᱚᱜ ᱠᱟᱱᱟ 22 ᱱᱟᱢᱵᱟᱨ ᱠᱩᱠᱞᱤ᱾ 22 ᱱᱟᱢᱵᱟᱨ ᱠᱩᱠᱞᱤ ᱨᱮ ᱡᱟᱦᱟᱸᱭ ᱢᱮᱱᱮᱫ ᱠᱟᱱᱟ ᱡᱮ kinship system may include socially recognized relationship based on supposed as well as actual genealogical ties. ᱢᱮᱱᱫᱚ ᱪᱮᱫ ᱞᱮᱫᱟᱭ, ᱥᱟᱹᱜᱟᱹᱭ ᱵᱮᱵᱚᱥᱛᱷᱟ ᱨᱮ ᱥᱟᱶᱛᱟ ᱫᱟᱨᱟᱭ ᱛᱮ ᱵᱮᱛᱟᱵ ᱟᱠᱟᱫ ᱚᱱᱟ ᱥᱟᱹᱜᱟᱹᱭ ᱠᱚ ᱦᱮᱡ ᱫᱟᱲᱮᱭᱟᱜᱼᱟ ᱡᱟᱦᱟᱸᱴᱟᱜ ᱢᱟᱱᱣᱟᱣᱟᱜ ᱟᱨ ᱢᱟᱭᱟᱢ ᱥᱟᱞᱟᱜ ᱡᱚᱱᱚᱲᱟᱣ ᱨᱮ ᱯᱷᱮᱰᱟᱛ ᱛᱟᱦᱮᱱᱟ᱾ ᱥᱟᱹᱜᱟᱹᱭ ᱢᱮᱱᱫᱚ ᱠᱤᱱᱥᱤᱯ ᱨᱮᱭᱟᱜ ᱱᱚᱣᱟ ᱞᱟᱭᱟᱨᱤ ᱫᱚ ᱚᱠᱚᱭᱟᱜ ᱠᱟᱱᱟ? ᱱᱚᱰᱮ ᱢᱮᱱᱟᱜ ᱟᱠᱟᱫ ᱠᱚᱣᱟ ᱪᱟᱨᱞᱥ ᱵᱤᱱᱤᱠ, ᱡᱮ.ᱯᱤ. ᱢᱩᱨᱰᱚᱠ, ᱨᱚᱵᱟᱨᱴ ᱮᱭᱤᱪ. ᱞᱟᱵᱤ ᱟᱨ ᱨᱮᱰᱠᱞᱤᱯ ᱵᱨᱟᱣᱩᱱ᱾ ᱠᱤᱱᱥᱤᱯ ᱥᱤᱥᱴᱮᱢ ᱤᱱᱠᱞᱩᱰ ᱥᱳᱥᱟᱞᱤ ᱢᱮᱱᱫᱚ ᱱᱚᱣᱟ ᱡᱟᱦᱟᱸ ᱞᱟᱭᱟᱨᱤ ᱠᱟᱱᱟ, ᱱᱚᱣᱟ ᱞᱟᱭᱟᱨᱤ ᱫᱚ ᱚᱠᱚᱭᱮ ᱞᱟᱹᱭ ᱟᱠᱟᱫᱟ ᱥᱮ ᱚᱠᱚᱭ ᱱᱚᱣᱟ ᱞᱟᱭᱟᱨᱤ ᱫᱚᱭ ᱢᱮᱱᱮᱫ ᱠᱟᱱᱟ? ᱪᱟᱨᱞᱥ ᱵᱤᱱᱤᱠ, ᱡᱮ.ᱯᱤ. ᱢᱩᱨᱰᱚᱠ, ᱨᱚᱵᱟᱨᱴ ᱮᱭᱤᱪ. ᱞᱚᱵᱤ, ᱨᱮᱰᱠᱞᱤᱯ ᱵᱨᱟᱣᱩᱱ᱾ ᱱᱩᱠᱩ ᱠᱚ ᱢᱩᱫᱽᱨᱮ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 1 ᱨᱮᱱᱟᱜ, ᱢᱮᱱᱫᱚ ᱪᱟᱨᱞᱥ ᱵᱤᱱᱤᱠ ᱜᱮ ᱱᱚᱣᱟ ᱫᱚᱭ ᱞᱟᱹᱭ ᱟᱠᱟᱫᱟ, ᱱᱚᱣᱟ ᱡᱟᱦᱟᱸ ᱞᱟᱹᱭᱟᱹᱨᱤ ᱠᱟᱱᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ, ᱪᱮᱧᱪᱩ ᱟᱹᱫᱤᱵᱟᱹᱥᱤ ᱠᱚᱫᱚ ᱚᱠᱟ ᱯᱟᱹᱨᱥᱤ ᱜᱷᱟᱨᱚᱸᱡᱽ ᱛᱮᱠᱚ ᱨᱚᱲᱟ? ᱪᱮᱧᱪᱩ ᱟᱹᱫᱤᱵᱟᱹᱥᱤ ᱠᱚᱫᱚ ᱚᱠᱟ ᱯᱟᱹᱨᱥᱤ ᱜᱷᱟᱨᱚᱸᱡᱽ ᱛᱮᱠᱚ ᱨᱚᱲᱟ? ᱟᱨᱡᱚ ᱯᱟᱹᱨᱥᱤ ᱜᱷᱟᱨᱚᱸᱡᱽ, ᱟᱜᱽᱱᱮᱭᱚ ᱯᱟᱹᱨᱥᱤ ᱜᱷᱟᱨᱚᱸᱡᱽ, ᱫᱨᱟᱵᱤᱲ ᱯᱟᱹᱨᱥᱤ ᱜᱷᱟᱨᱚᱸᱡᱽ ᱟᱨ ᱪᱤᱱᱤ ᱛᱤᱵᱵᱚᱛᱤ ᱯᱟᱹᱨᱥᱤ ᱜᱷᱟᱨᱚᱸᱡᱽ᱾ ᱦᱮᱸᱥᱮ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱱᱚᱣᱟ ᱫᱚ ᱱᱚᱰᱮ ᱛᱚ ᱛᱮᱨᱮ ᱵᱟᱵᱟ ᱧᱩᱨᱦᱟᱹᱜ ᱠᱟᱱᱟ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱱᱚᱣᱟ ᱫᱚ ᱦᱩᱭᱩᱜ ᱠᱟᱱᱟ 23 ᱨᱮᱱᱟᱜ ᱚᱯᱥᱮᱱ ᱱᱟᱢᱵᱟᱨ 3 ᱨᱮᱱᱟᱜ, ᱢᱮᱱᱫᱚ ᱫᱨᱟᱵᱤᱲ ᱯᱟᱹᱨᱥᱤ ᱜᱷᱟᱨᱚᱸᱡᱽ᱾ ᱦᱮᱸ, ᱪᱮᱧᱪᱩ ᱟᱹᱫᱤᱵᱟᱹᱥᱤ ᱠᱚᱫᱚ ᱫᱨᱟᱵᱤᱲ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱛᱮᱠᱚ ᱨᱚᱲᱮᱫ ᱠᱟᱱᱟ᱾ ᱤᱱᱟᱹ ᱯᱚᱨᱮ ᱡᱟᱦᱟᱸ ᱢᱮᱱᱟᱜ ᱠᱟᱫᱟ 24 ᱨᱮ, language is articulate, limited, organized sound employed in expression. ᱦᱮᱸ, ᱯᱟᱹᱨᱥᱤ ᱚᱱᱟ ᱯᱩᱥᱴᱟᱹᱣ ᱥᱤᱢᱟᱹᱵᱟ ᱟᱨ ᱱᱟᱯᱟᱭ ᱛᱮ ᱜᱟᱞᱟᱝᱟ ᱟᱲᱟᱝ ᱠᱚ ᱢᱮᱛᱟᱜ ᱠᱟᱱᱟ, ᱡᱟᱦᱟᱸᱴᱟᱜ ᱥᱚᱫᱚᱨ ᱞᱟᱹᱜᱤᱫ ᱠᱚ ᱵᱮᱣᱦᱟᱨ ᱛᱟᱦᱮᱸᱫ᱾ ᱯᱟᱹᱨᱥᱤ ᱨᱮᱭᱟᱜ ᱱᱚᱣᱟ ᱞᱟᱭᱟᱨ ᱫᱚ ᱚᱠᱚᱭᱟᱜ ᱠᱟᱱᱟ? ᱠᱨᱳᱪᱮ, ᱮ.ᱮᱭᱤᱪ. ᱜᱟᱨᱰᱤᱱᱟᱨ, ᱡᱚᱱᱥᱚᱱᱥ, ᱢᱮᱠᱥ ᱢᱩᱞᱟᱨ᱾ ᱦᱮᱸ ᱥᱮ? ᱱᱚᱣᱟ ᱡᱟᱦᱟᱸ ᱞᱟᱹᱭᱟᱹᱨᱤ ᱠᱟᱱᱟ, ᱱᱚᱣᱟᱴᱟᱜ ᱞᱟᱹᱭᱟᱹᱨᱤ ᱫᱚ ᱚᱠᱚᱭᱮ ᱞᱟᱹᱭᱮᱫ ᱠᱟᱱᱟ ᱥᱮ ᱚᱠᱚᱭᱮ ᱢᱮᱱ ᱟᱠᱟᱫᱟ? 24 ᱨᱮᱱᱟᱜ ᱡᱟᱦᱟᱸ ᱠᱩᱠᱞᱤ ᱨᱮᱱᱟᱜ ᱥᱚᱦᱤ ᱛᱮᱞᱟ ᱥᱮ ᱥᱚᱦᱤ ᱞᱟᱹᱱᱟᱹᱭ ᱦᱩᱭᱩᱜ ᱠᱟᱱᱟ ᱚᱠᱟᱴᱟᱜ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ 1 ᱱᱟᱢᱵᱟᱨ, ᱢᱮᱱᱫᱚ ᱠᱨᱳᱪᱮ᱾ ᱦᱮᱸ, ᱱᱚᱣᱟ ᱞᱟᱹᱭᱟᱹᱨᱤ ᱫᱚ ᱠᱨᱳᱪᱮᱭ ᱢᱮᱱ ᱟᱠᱟᱫᱟᱭ᱾ ᱦᱮᱸ ᱥᱮ? ᱤᱱᱟᱹ ᱯᱚᱨᱮ ᱡᱟᱦᱟᱸ ᱢᱮᱱᱟᱜ ᱟᱠᱟᱫᱟ 25 ᱱᱟᱢᱵᱟᱨ ᱨᱮ, 25 ᱱᱟᱢᱵᱟᱨ ᱠᱩᱠᱞᱤ ᱢᱮᱱᱫᱟᱭ, ᱮᱢ ᱟᱠᱟᱱ ᱥᱟᱵᱟᱫ ᱠᱚ ᱢᱩᱫᱽᱨᱮ ᱵᱤᱯᱚᱨᱡᱚᱭ ᱥᱚᱵᱫᱚ, ᱢᱮᱱᱫᱚ ᱢᱮᱴᱟᱛᱷᱮᱥᱤᱥ ᱨᱮᱭᱟᱜ ᱯᱟᱨᱛᱩᱞ ᱚᱠᱟᱴᱟᱜ ᱠᱟᱱᱟ? ᱞᱤᱠᱤᱨ ᱞᱤᱠᱮᱨ, ᱛᱟᱨ ᱵᱟᱲᱮ, ᱛᱟᱲ ᱵᱟᱲᱮ, ᱥᱟᱹᱜᱩᱡ ᱥᱮ ᱵᱟᱹᱜᱩᱡ, ᱪᱮᱦᱮᱞ ᱪᱮᱯᱮᱞ᱾ ᱵᱤᱯᱚᱨᱡᱚᱭ ᱥᱚᱵᱫᱚ ᱥᱮ ᱢᱮᱴᱟᱛᱷᱮᱥᱤᱥ, ᱱᱚᱣᱟ ᱨᱮᱱᱟᱜ ᱡᱟᱦᱟᱸ ᱯᱟᱨᱛᱩᱞ ᱫᱚ ᱚᱠᱟᱴᱟᱜ ᱠᱟᱱᱟ? ᱦᱮᱸ, ᱯᱟᱨᱛᱩᱞ, ᱞᱤᱠᱤᱨ ᱞᱮᱠᱮᱨ, ᱛᱟᱨ ᱵᱟᱲᱮ, ᱛᱟᱨ ᱵᱟᱨᱮ, ᱥᱟᱹᱜᱩᱡ ᱵᱟᱹᱜᱩᱡ, ᱪᱮᱦᱮᱞ ᱪᱮᱯᱮᱞ᱾ ᱱᱚᱣᱟ ᱨᱮᱱᱟᱜ ᱡᱟᱦᱟᱸ ᱥᱚᱴᱷᱤᱠ ᱞᱟᱹᱱᱟᱹᱭ ᱥᱮ ᱛᱮᱞᱟ ᱠᱟᱱᱟ, ᱡᱮ ᱚᱯᱥᱮᱱ 2 ᱨᱮᱱᱟᱜ ᱠᱟᱱᱟ, ᱛᱟᱨ ᱵᱟᱲᱮ ᱵᱟ ᱛᱟᱲ ᱵᱟᱨᱮ᱾ ᱛᱟᱨ ᱵᱟᱲᱮ ᱠᱷᱟᱱ ᱛᱟᱲ ᱵᱟᱨᱮ᱾ ᱱᱚᱣᱟ ᱦᱩᱭᱩᱜ ᱠᱟᱱᱟ ᱢᱮᱴᱟᱛᱷᱮᱥᱤᱥ ᱨᱮᱭᱟᱜ ᱯᱟᱨᱛᱩᱞ ᱥᱮ ᱵᱤᱯᱚᱨᱡᱚᱭ ᱥᱚᱵᱫᱚ ᱨᱮᱭᱟᱜ ᱯᱟᱨᱛᱩᱞ ᱠᱟᱱᱟ᱾ ᱤᱱᱟᱹ ᱯᱚᱨᱮ ᱱᱚᱰᱮ ᱞᱟᱛᱟᱨ ᱨᱮ ᱟᱨᱚ ᱢᱤᱫᱴᱟᱝ ᱢᱮᱱᱟᱜ ᱟᱠᱟᱫᱟ, SR 10 ᱵᱟ ᱛᱷᱟᱹᱱᱤᱛ ᱠᱟᱱᱟ᱾ ᱪᱮᱫ ᱞᱟᱹᱭᱮᱫ ᱠᱟᱱᱟ ᱱᱚᱰᱮ? 26 ᱱᱟᱢᱵᱟᱨ ᱠᱩᱠᱞᱤ᱾ 26 ᱱᱟᱢᱵᱟᱨ ᱠᱩᱠᱞᱤ ᱨᱮ ᱱᱚᱰᱮ ᱞᱟᱹᱭ ᱫᱟᱭ ᱡᱮ ᱡᱟᱦᱟᱸ ᱨᱮᱢ ᱞᱮᱸᱡᱮᱫ ᱮᱦᱮᱨᱚᱜᱼᱟ, ᱚᱸᱰᱮᱱᱟᱜ ᱦᱟᱥᱟ ᱪᱩᱯᱩᱫ ᱠᱟᱛᱮ ᱜᱮᱢ ᱵᱮᱨᱮᱫᱼᱟ᱾ ᱟᱨ ᱪᱮᱫ ᱞᱟᱹᱭᱫᱟ ᱚᱡᱮ? ᱵᱮᱨᱮᱫᱚᱜ ᱞᱟᱹᱜᱤᱫ ᱦᱟᱥᱟ ᱫᱚ ᱵᱟᱝ ᱴᱮᱸᱜᱟ ᱨᱮᱭᱟᱜ ᱞᱟᱹᱠᱛᱤ ᱢᱮᱱᱟᱜᱼᱟ᱾ ᱦᱮᱸ, ᱚᱯᱥᱮᱱ A ᱨᱮ ᱢᱮᱱᱟᱜ, 1 ᱨᱮ A R R ᱵᱟᱝ ᱥᱚᱦᱤᱭᱟ, A R R ᱵᱟᱱᱟᱨ ᱥᱚᱦᱤᱭᱟ, A ᱵᱟᱝ ᱥᱚᱦᱤᱭᱟ, R ᱥᱚᱦᱤᱭᱟ, A R ᱵᱟᱱᱟᱨ ᱵᱟᱝ ᱥᱚᱦᱤᱭᱟ᱾ ᱱᱚᱣᱟ ᱨᱮᱱᱟᱜ ᱚᱯᱥᱮᱱ ᱠᱚ ᱢᱩᱫᱽᱨᱮ ᱚᱠᱟᱴᱟᱜ ᱥᱚᱴᱷᱤᱠ ᱥᱮ ᱥᱚᱦᱤ ᱞᱟᱹᱱᱟᱹᱭ ᱠᱟᱱᱟ, ᱵᱟᱪᱷᱟᱣ ᱛᱟᱵᱚᱱ ᱯᱮ᱾ 26᱾ ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ 1 ᱨᱮᱱᱟᱜ᱾ ᱢᱮᱱᱫᱚ ᱪᱮᱫ ᱞᱮᱫᱟᱭ? ᱮ ᱥᱚᱦᱤᱭᱟ ᱟᱨ ᱵᱟᱝ ᱥᱚᱦᱤᱭᱟ᱾ ᱢᱮᱱᱫᱚ ᱡᱟᱦᱟᱸ ᱨᱮᱢ ᱞᱮᱸᱡᱮᱫ ᱨᱮᱦᱚᱸ ᱚᱸᱰᱮᱱᱟᱜ ᱦᱟᱥᱟ ᱪᱩᱯᱩᱫ ᱠᱟᱛᱮ ᱜᱮᱢ ᱵᱮᱨᱮᱫᱼᱟ᱾ ᱱᱚᱣᱟ ᱫᱚ ᱠᱤᱱᱛᱩ ᱞᱟᱹᱭᱫᱟ ᱪᱮᱫ? ᱵᱮᱨᱮᱫᱚᱜ ᱞᱟᱹᱜᱤᱫ ᱦᱟᱥᱟ ᱫᱚ ᱵᱟᱝ ᱴᱷᱮᱸᱜᱟ ᱨᱮᱭᱟᱜ ᱞᱟᱹᱠᱛᱤ ᱢᱮᱱᱟᱜ ᱟᱠᱟᱫᱟ᱾ ᱚᱸᱰᱮ ᱠᱤ ᱡᱩᱫᱤ ᱟᱢᱮᱢ ᱡᱟᱦᱟᱸ ᱨᱮᱢ ᱵᱷᱤᱸᱫᱟᱹᱲᱚᱜᱼᱟ, ᱚᱸᱰᱮ ᱠᱤ ᱦᱟᱯᱟ ᱠᱟᱛᱮᱢ ᱵᱮᱨᱮᱫᱼᱟ ᱥᱮ ᱮᱢᱱᱤ ᱛᱮᱜᱮ? ᱛᱚ ᱱᱚᱣᱟ ᱞᱮᱠᱟᱛᱮ ᱱᱚᱣᱟ ᱫᱚ ᱟᱨ ᱫᱚ ᱠᱤᱱᱛᱩ ᱵᱟᱝ ᱥᱚᱦᱤᱭᱟ᱾ ᱚᱸᱰᱮ ᱫᱚ ᱴᱷᱮᱸᱜᱟ ᱫᱚ ᱵᱟᱝ ᱞᱟᱹᱠᱛᱤᱜᱼᱟ, ᱮᱢᱱᱤ ᱛᱮᱜᱮ ᱛᱤ ᱚᱛᱟ ᱠᱟᱛᱮ ᱜᱮ ᱚᱸᱰᱮ ᱠᱷᱚᱱ ᱫᱚ ᱵᱮᱨᱮᱫ ᱦᱩᱭᱩᱜᱼᱟ᱾ ᱦᱮᱸ, ᱚᱱᱟ ᱞᱮᱠᱟᱛᱮ ᱟᱨ ᱫᱚ ᱠᱤᱱᱛᱩ ᱵᱟᱝ ᱥᱚᱦᱤᱭᱟ᱾ ᱛᱟᱯᱚᱨᱮ ᱱᱚᱰᱮ ᱞᱟᱹᱭᱫᱟᱭ, ᱱᱟᱴᱚᱠ ᱨᱮᱱ ᱪᱩᱨᱤᱛ ᱫᱩᱛᱤᱠᱟ ᱫᱚ ᱚᱠᱚᱭ ᱠᱟᱱᱟᱭ? ᱦᱮᱸ, ᱱᱟᱭᱤᱠᱟ ᱨᱮᱱ ᱦᱤᱨᱳᱢ, ᱱᱟᱭᱤᱠᱟ ᱨᱮᱱ ᱟᱥᱚᱞ ᱜᱟᱛᱮ ᱠᱩᱲᱤ, ᱱᱟᱭᱚᱠ ᱨᱮᱱ ᱫᱩᱞᱟᱹᱲᱤᱭᱟᱹ ᱟᱨ ᱠᱷᱚᱞᱱᱟᱭᱚᱠ ᱨᱮᱱ ᱫᱩᱞᱟᱹᱲᱤᱭᱟᱹ᱾ ᱦᱮᱸ, ᱫᱩᱛᱤᱠᱟ᱾ 27 ᱱᱟᱢᱵᱟᱨ ᱠᱩᱠᱞᱤ ᱨᱮᱱᱟᱜ ᱡᱟᱦᱟᱸ ᱚᱯᱥᱮᱱ, ᱱᱚᱣᱟ ᱫᱚ ᱦᱩᱭᱩᱜ ᱠᱟᱱᱟ ᱚᱠᱚᱭ ᱦᱩᱭᱩᱜᱼᱟ? ᱚᱠᱟᱴᱟᱜ ᱚᱯᱥᱮᱱ ᱥᱚᱴᱷᱤᱠᱟ? ᱱᱚᱣᱟ ᱫᱚ ᱡᱩᱫᱤᱭᱳ ᱱᱟᱴᱚᱠ ᱨᱮᱱ ᱪᱩᱨᱤᱛ ᱫᱩᱛᱤᱠᱟ ᱫᱚ ᱚᱠᱟ ᱜᱟᱭᱟᱱ ᱨᱮᱱ ᱨᱮᱱᱟᱜ ᱧᱩᱛᱩᱢ ᱠᱟᱱᱟ, ᱚᱱᱟ ᱫᱚ ᱠᱤᱱᱛᱩ ᱵᱟᱝ ᱵᱟᱰᱟᱭ ᱧᱟᱢᱚᱜ ᱠᱟᱱᱟ᱾ ᱛᱚ ᱱᱚᱣᱟ ᱨᱮᱱᱟᱜ ᱚᱯᱥᱮᱱ ᱵᱟᱵᱚᱫ ᱛᱮ ᱠᱩᱠᱞᱤ ᱨᱮᱱᱟᱜ ᱛᱮᱞᱟ ᱵᱚᱱ ᱧᱮᱞᱟ᱾ ᱱᱚᱣᱟ ᱨᱮᱱᱟᱜ ᱡᱟᱦᱟᱸ ᱥᱚᱦᱤ ᱚᱯᱥᱮᱱ ᱥᱮ ᱥᱚᱦᱤ ᱞᱟᱹᱱᱟᱹᱭ ᱦᱩᱭᱩᱜᱼᱟ, 27 ᱱᱟᱢᱵᱟᱨ ᱨᱮᱱᱟᱜ, ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ, ᱱᱟᱭᱤᱠᱟ ᱨᱮᱱ ᱟᱥᱚᱞ ᱜᱟᱛᱮ ᱠᱩᱲᱤ᱾ ᱦᱮᱸ, ᱱᱟᱭᱤᱠᱟ ᱠᱟᱱᱟᱭ ᱡᱟᱦᱟᱸᱭ, ᱫᱩᱛᱤᱠᱟ ᱫᱚ ᱦᱩᱭᱩᱜ ᱠᱟᱱᱟ ᱱᱟᱭᱤᱠᱟ ᱨᱮᱱ ᱟᱥᱚᱞ ᱜᱟᱛᱮ ᱠᱩᱲᱤ ᱠᱟᱱᱟᱭ᱾ ᱚᱯᱥᱮᱱ ᱱᱟᱢᱵᱟᱨ 2 ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱢᱮᱱᱟᱜ ᱟᱠᱟᱫᱟ 28 ᱨᱮ ᱞᱟᱹᱭᱫᱟᱭ, ᱨᱚᱥ ᱥᱟᱨᱥᱟᱵ ᱨᱮᱭᱟᱜ ᱠᱟᱹᱰᱤᱨ ᱠᱚ ᱢᱩᱫᱽᱨᱮ ᱚᱱᱩᱢᱚᱛᱤᱵᱟᱫ ᱫᱚ ᱚᱠᱚᱭᱮ ᱮᱦᱚᱵ ᱟᱠᱟᱫᱟ? ᱦᱮᱸᱥᱮ, ᱨᱚᱥ ᱥᱟᱨᱥᱟᱣᱟᱜ ᱢᱮᱱᱫᱚ ᱨᱟᱥᱟ, ᱥᱟᱨᱥᱟᱣᱟᱜ ᱠᱟᱰᱮᱨ ᱢᱮᱱᱫᱚ ᱥᱤᱫᱽᱫᱷᱟᱱᱛᱚ ᱠᱚ ᱢᱩᱫᱽᱨᱮ ᱚᱱᱩᱢᱚᱛᱤᱵᱟᱫ ᱫᱚ ᱚᱠᱚᱭᱮ ᱮᱦᱚᱵ ᱟᱠᱟᱫᱟ? ᱚᱵᱷᱤᱱᱚᱵᱚ ᱜᱩᱯᱛᱚ, ᱦᱮᱸ, ᱚᱵᱷᱤᱱᱚᱵᱚ ᱜᱩᱯᱛᱚ, ᱵᱷᱚᱴᱴᱚ ᱞᱚᱞᱚᱴ ᱟᱨ ᱥᱩᱥᱚᱠ ᱟᱨ ᱵᱷᱚᱴᱴᱚ ᱱᱟᱭᱚᱠ᱾ ᱦᱮᱸ, ᱱᱩᱠᱩ ᱠᱚ ᱢᱩᱫᱽᱨᱮ ᱚᱠᱚᱭ ᱨᱟᱥᱟ ᱨᱮ ᱚᱱᱩᱢᱚᱛᱤᱵᱟᱫ ᱮ ᱮᱦᱚᱵ ᱟᱠᱟᱫᱟ? ᱱᱚᱣᱟ ᱨᱮᱱᱟᱜ ᱥᱩᱦᱤ ᱞᱟᱹᱱᱟᱹᱭ ᱥᱮ ᱥᱩᱦᱤ ᱛᱮᱞᱟ ᱫᱚ ᱦᱩᱭᱩᱜ ᱠᱟᱱᱟ ᱚᱠᱟᱴᱟᱜ? ᱛᱚ ᱱᱚᱰᱮ ᱥᱚᱧᱡᱚᱭ ᱢᱩᱨᱢᱩ ᱡᱟᱦᱟᱸᱭ ᱠᱚᱢᱮᱱᱴ ᱮᱫ ᱛᱟᱦᱮᱸ ᱠᱟᱱᱟ, ᱛᱚ ᱛᱚ 28 ᱱᱟᱢᱵᱟᱨ ᱨᱮᱱᱟᱜ ᱚᱠᱟᱴᱟᱜ ᱠᱩᱠᱞᱤ ᱨᱮᱱᱟᱜ ᱛᱮᱞᱟᱭ ᱮᱢ ᱮᱫᱟ? 28 ᱱᱟᱢᱵᱟᱨ ᱨᱮᱱᱟᱜ ᱚᱠᱟᱴᱟᱜ ᱠᱩᱠᱞᱤ ᱛᱮᱞᱟᱭ ᱮᱢ ᱠᱮᱫᱟ? 28 ᱨᱮᱱᱟᱜ ᱫᱚ ᱵᱟᱭ ᱮᱢ ᱮᱫᱟ᱾ ᱥᱤᱨᱤᱭᱟᱞ ᱱᱟᱢᱵᱟᱨ ᱫᱚ ᱵᱟᱭ ᱮᱢ ᱮᱫᱟ, ᱵᱟᱝ ᱵᱩᱡᱷᱟᱹᱜ ᱠᱟᱱᱟ, ᱛᱚ ᱟᱹᱰᱤ ᱛᱟᱭᱚᱢ ᱛᱮ ᱦᱤᱡᱩᱜ ᱠᱟᱱᱟ ᱦᱚᱭᱛᱳ ᱠᱚᱢᱮᱱᱴ ᱠᱚ᱾ ᱛᱚ ᱡᱟᱭᱦᱳᱠ ᱠᱟᱱᱟ, 28 ᱱᱟᱢᱵᱟᱨ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜᱼᱟ, ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ 3 ᱨᱮᱱᱟᱜ, ᱢᱮᱱᱫᱚ ᱥᱩᱥᱚᱠ᱾ ᱦᱮᱸ, ᱚᱯᱥᱮᱱ 3 ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱢᱮᱱᱫᱚ 29 ᱨᱮ, 29 ᱨᱮ ᱪᱮᱫ ᱠᱩᱠᱞᱤ ᱢᱮᱱᱟᱜ ᱟᱠᱟᱫᱟ ᱱᱚᱰᱮ, ᱢᱤᱫᱴᱟᱝ ᱪᱮᱫ ᱞᱮᱫᱟ ᱥᱮᱨᱮᱧ, ᱨᱚᱲ ᱛᱚᱨᱟᱭ ᱟᱹᱯᱤᱨᱮᱱᱟ, ᱛᱤᱨ ᱞᱮᱠᱟᱭ ᱢᱟᱫᱷᱚᱥᱤᱝ, ᱢᱟᱫᱷᱚᱥᱤᱝ ᱵᱚᱛᱚᱨ ᱛᱮᱠᱚ ᱵᱮᱸᱜᱮᱫ ᱠᱮᱫᱟ, ᱡᱚᱡᱚ ᱦᱮᱨᱮᱞ ᱛᱩᱲᱤ ᱛᱤᱞᱢᱤᱧ᱾ ᱮᱢ ᱟᱠᱟᱱ ᱛᱷᱟᱨ ᱫᱚ ᱚᱠᱟ ᱟᱵᱷᱚᱨᱚᱱ ᱢᱮᱱᱟᱜᱼᱟ? ᱩৎᱯᱨᱮᱠᱠᱷᱟ, ᱚᱱᱩᱯᱨᱟᱥ, ᱫᱤᱯᱚᱠ, ᱵᱟ, ᱫᱤᱯᱚᱠ ᱫᱚ ᱵᱟᱝ, ᱨᱩᱯᱚᱠ ᱦᱩᱭᱩᱜᱼᱟ ᱱᱚᱣᱟᱴᱟᱜ ᱫᱚ, ᱦᱮᱸ ᱥᱮ, ᱨᱩᱯᱚᱠ, ᱫᱤᱯᱚᱠ ᱫᱚ ᱵᱟᱝ ᱠᱟᱱᱟ, ᱨᱩᱯᱚᱠ, ᱨᱩᱯᱚᱠ ᱦᱩᱭᱩᱜᱼᱟ, ᱦᱮᱸ ᱥᱮ, ᱨᱩᱯᱚᱠ ᱦᱩᱭ ᱠᱚᱜᱼᱟ, ᱫᱤᱯᱚᱠ ᱠᱟᱫᱟ ᱠᱚ, ᱡᱟᱭᱦᱳᱠ, ᱟᱨ ᱚᱛᱤᱥᱚᱭᱳᱠᱛᱤ᱾ ᱨᱚᱲ ᱛᱚᱨᱟᱭ ᱟᱹᱯᱤᱨᱮᱱᱟ, ᱛᱤᱨ ᱞᱮᱠᱟ ᱢᱟᱫᱚᱥᱤᱧ, ᱵᱚᱛᱚᱨ ᱛᱮᱠᱚ ᱵᱮᱸᱜᱮᱫ ᱠᱮᱫᱟ, ᱡᱚᱡᱚ ᱦᱮᱨᱮᱞ ᱛᱩᱲᱤ ᱛᱤᱞᱢᱤᱧ᱾ ᱛᱚ ᱱᱚᱣᱟ ᱨᱮ ᱡᱟᱦᱟᱸ ᱟᱠᱚᱣᱟᱜ ᱟᱵᱷᱚᱨᱚᱱ ᱢᱮᱱᱟᱜ ᱟᱠᱟᱫᱮ, ᱱᱚᱣᱟ ᱫᱚᱠᱚ ᱪᱤᱠᱟᱹ ᱟᱠᱟᱫᱟ? ᱜᱟᱵᱟᱱ ᱟᱠᱟᱫᱟ ᱚᱠᱟ ᱟᱵᱷᱚᱨᱚᱱ ᱛᱮ, ᱦᱮᱸᱥᱮ? ᱱᱚᱰᱮ ᱡᱟᱦᱟᱱᱟᱜ ᱩৎᱯᱨᱮᱠᱠᱷᱟ, ᱚᱱᱩᱯᱨᱟᱥ, ᱨᱩᱯᱚᱠ ᱟᱨ ᱚᱛᱤᱥᱚᱭᱳᱠᱛᱤ, ᱱᱚᱣᱟ ᱠᱚ ᱢᱩᱫᱽᱨᱮ ᱚᱠᱟᱴᱟᱜ ᱚᱯᱥᱮᱱ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ? ᱛᱚ ᱱᱚᱰᱮ ᱟᱵᱷᱚᱨᱚᱱ, ᱨᱟᱥᱟ, ᱪᱷᱟᱸᱫᱟ, ᱱᱚᱰᱮ ᱫᱚ ᱠᱤᱱᱛᱩ ᱱᱚᱝᱠᱟᱱᱟᱜ ᱥᱮᱨᱮᱧ ᱛᱟᱞᱟ ᱛᱮᱜᱮ ᱱᱚᱝᱠᱟᱱᱟᱜ ᱠᱩᱠᱞᱤ ᱫᱚᱠᱚ ᱪᱤᱠᱟᱹᱭᱟ, ᱠᱚᱨᱟᱣ ᱟᱠᱚ᱾ ᱥᱮᱨᱮᱧ ᱛᱟᱦᱮᱱᱟ, ᱦᱮᱸ, ᱚᱱᱚᱬᱦᱮ ᱨᱮᱱᱟᱜ ᱛᱷᱟᱨ ᱛᱟᱦᱮᱱᱟ, ᱱᱚᱝᱠᱟ ᱞᱮᱠᱟ ᱛᱮᱜᱮ ᱱᱚᱣᱟ ᱚᱱᱚᱬᱦᱮ ᱵᱟ ᱚᱱᱚᱬᱦᱮ ᱤᱧ ᱞᱟᱹᱭ, ᱛᱚ ᱡᱟᱦᱟᱸ ᱨᱟᱥᱟ ᱢᱮᱱᱟᱜᱼᱟ, ᱪᱷᱟᱸᱫᱟ ᱢᱮᱱᱟᱜ ᱟᱠᱟᱫᱟ ᱟᱨ ᱟᱵᱷᱚᱨᱚᱱ ᱢᱮᱱᱟᱜ ᱟᱠᱟᱫᱟ, ᱦᱮᱸ ᱥᱮ᱾ ᱛᱚ ᱛᱟᱨ ᱢᱚᱫᱽᱫᱷᱮ ᱨᱮᱜᱮ ᱱᱚᱰᱮ ᱠᱤᱱᱛᱩ ᱱᱚᱣᱟ ᱫᱚ ᱠᱟᱹᱴᱤᱡ ᱵᱩᱡᱽ ᱠᱟᱛᱮ ᱱᱚᱣᱟ ᱨᱮᱱᱟᱜ ᱠᱩᱠᱞᱤ ᱨᱮᱱᱟᱜ ᱛᱮᱞᱟ ᱫᱚ ᱠᱚᱨᱟᱣ ᱦᱩᱭᱩᱜᱼᱟ᱾ ᱟᱪᱠᱟ ᱮᱢ ᱞᱮᱠᱷᱟᱱ ᱠᱤᱱᱛᱩ ᱱᱚᱣᱟ ᱫᱚ ᱵᱟᱝ ᱦᱩᱭᱩᱜᱼᱟ, ᱟᱱᱫᱟᱡᱽ ᱛᱮᱦᱚᱸ ᱠᱤᱱᱛᱩ ᱵᱟᱝ ᱦᱩᱭᱩᱜᱼᱟ᱾ ᱛᱚ ᱱᱚᱣᱟ ᱡᱟᱦᱟᱸ ᱟᱵᱷᱚᱨᱚᱱ ᱵᱟ ᱨᱟᱥᱟ ᱵᱟ ᱪᱷᱚᱱᱫᱚ, ᱱᱚᱣᱟ ᱨᱮᱱᱟᱜ ᱡᱟᱦᱟᱸ ᱫᱚ ᱥᱩᱛᱨᱚ ᱥᱮ ᱱᱤᱭᱚᱢ ᱵᱟᱰᱟᱭ ᱦᱩᱭᱩᱜᱼᱟ ᱡᱮ, ᱦᱮᱸ, ᱚᱠᱟ ᱞᱮᱠᱟᱛᱮ ᱱᱚᱣᱟ ᱠᱚᱫᱚ ᱦᱩᱭᱩᱜ ᱠᱟᱱᱟ᱾ ᱛᱚ ᱱᱚᱣᱟ ᱨᱮᱱᱟᱜ ᱡᱟᱦᱟᱸ ᱥᱩᱭ ᱞᱟᱹᱱᱟᱹᱭ ᱥᱮ ᱥᱩᱦᱤ ᱛᱮᱞᱟ ᱦᱩᱭᱩᱜᱼᱟ, ᱱᱚᱣᱟ ᱨᱮᱱᱟᱜ ᱥᱩᱭ ᱞᱟᱹᱱᱟᱹᱭ ᱥᱮ ᱥᱩᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 4 ᱨᱮᱱᱟᱜ ᱚᱛᱤᱥᱚᱭᱳᱠᱛᱤ ᱟᱵᱷᱚᱨᱚᱱ ᱢᱮᱱᱟᱜᱼᱟ ᱱᱚᱣᱟ ᱥᱮᱨᱮᱧ ᱨᱮᱫᱚ᱾ ᱤᱱᱟᱹ ᱯᱚᱨᱮ 30 ᱱᱟᱢᱵᱟᱨ ᱠᱩᱠᱞᱤ ᱡᱟᱦᱟᱸ ᱢᱮᱱᱟᱜ ᱟᱠᱟᱫᱟ, 30 ᱱᱟᱢᱵᱟᱨ ᱠᱩᱠᱞᱤ ᱫᱚ ᱦᱩᱭᱩᱜ ᱠᱟᱱᱟ ᱡᱮ, ᱵᱮᱦᱩᱠ ᱜᱟᱛᱮ ᱤᱧᱟᱹᱜ ᱯᱟᱪᱷᱱᱟᱣ᱾ ᱵᱮᱦᱩᱠ ᱜᱟᱛᱮᱧ ᱤᱧᱟᱹᱜ ᱢᱩᱴᱷᱟᱹᱱ, ᱵᱮᱦᱩᱠ ᱜᱚᱪᱟ ᱟᱨᱦᱚᱸᱧ ᱯᱟᱥᱱᱟᱣ, ᱵᱮᱵᱷᱟᱠ ᱜᱟᱛᱮᱧ ᱤᱧᱟᱹᱜ ᱱᱤᱥᱟᱱ᱾ ᱮᱢ ᱟᱠᱟᱱ ᱛᱷᱟᱨ ᱠᱚᱫᱚ ᱵᱮᱦᱩᱠ ᱨᱮ ᱚᱠᱟ ᱟᱵᱷᱚᱨᱚᱱ ᱢᱮᱱᱟᱜ ᱟᱠᱟᱫᱟ? ᱵᱮᱦᱩᱠ᱾ ᱛᱚ ᱱᱚᱣᱟ ᱫᱚ ᱡᱟᱦᱟᱸ ᱠᱟᱱᱟ ᱡᱮ ᱦᱤᱱᱫᱤ ᱥᱮ ᱥᱟᱱᱛᱟᱲᱤ ᱨᱚᱲ ᱠᱟᱱᱟ, ᱛᱚ ᱱᱚᱰᱮ ᱠᱟᱹᱴᱤᱡ ᱚᱱᱟ ᱵᱮᱦᱩᱠ, ᱦᱮᱸ, ᱱᱚᱣᱟ ᱫᱚ ᱠᱤᱱᱛᱩ ᱱᱟᱣᱟ ᱟᱸᱡᱚᱢᱚᱜ ᱠᱟᱱᱟ᱾ ᱛᱚ ᱡᱮᱦᱮᱛᱩ ᱱᱚᱣᱟ ᱚᱱᱠᱟ ᱫᱚ ᱵᱟᱝ ᱨᱚᱲ ᱵᱟᱲᱟ ᱦᱩᱭ ᱠᱟᱱᱛᱮ, ᱵᱮᱦᱩᱠ ᱨᱮ ᱚᱠᱟ ᱟᱵᱷᱚᱨᱚᱱ ᱢᱮᱱᱟᱜ ᱟᱠᱟᱫᱟ? ᱩᱯᱚᱢᱟ, ᱥᱞᱮᱥ, ᱵᱮᱛᱤᱨᱮᱠ ᱟᱨ ᱨᱩᱯᱚᱠ᱾ ᱦᱮᱸ, ᱨᱩᱯᱚᱠ, ᱥᱞᱮᱥ, ᱩᱯᱚᱢᱟ ᱟᱨ ᱵᱮᱛᱤᱨᱮᱠ᱾ ᱵᱮᱦᱩᱠ ᱜᱟᱛᱮᱧ ᱤᱧᱟᱹᱜ ᱯᱟᱪᱷᱱᱟᱣ, ᱵᱮᱦᱩᱠ ᱜᱟᱛᱮᱧ ᱤᱧᱟᱹᱜ ᱢᱩᱴᱷᱟᱹᱱ, ᱵᱮᱦᱩᱠ ᱜᱮᱪᱚ ᱟᱨᱦᱚᱸᱧ ᱯᱟᱥᱱᱟᱣ, ᱵᱮᱦᱩᱠ ᱜᱟᱛᱮᱧ ᱤᱧᱟᱹᱜ ᱱᱤᱥᱟᱹᱱ᱾ ᱱᱚᱣᱟ ᱨᱮᱱᱟᱜ ᱡᱟᱦᱟᱸ ᱪᱮᱫ ᱞᱟᱹᱭᱮᱫ ᱠᱟᱱᱟ ᱡᱮ ᱵᱮᱦᱩᱠ ᱨᱮᱫᱚ ᱚᱠᱟ ᱟᱵᱷᱚᱨᱚᱱ ᱢᱮᱱᱟᱜ ᱟᱠᱟᱫᱟ? ᱵᱮᱦᱩᱠ, ᱦᱮᱸ ᱥᱮ? ᱵᱮᱦᱩᱠ ᱨᱮᱫᱚ ᱚᱠᱟ ᱟᱵᱷᱚᱨᱚᱱ ᱢᱮᱱᱟᱜ ᱟᱠᱟᱫᱟ? ᱚᱱᱟ ᱩᱯᱚᱢᱟ, ᱥᱞᱮᱥ ᱥᱮ ᱵᱮᱛᱤᱨᱮᱠ ᱥᱮ ᱨᱩᱯᱚᱠ? 30 ᱱᱚᱢᱵᱚᱨ ᱨᱮᱱᱟᱜ ᱡᱟᱦᱟᱸ ᱥᱩᱦᱤ ᱞᱟᱹᱱᱟᱹᱭ ᱥᱮ ᱥᱩᱦᱤ ᱛᱮᱞᱟ ᱫᱚ ᱦᱩᱭᱩᱜ ᱠᱟᱱᱟ ᱚᱠᱟᱴᱟᱜ? ᱞᱟᱹᱭ ᱛᱟᱵᱚᱱ ᱯᱮ᱾ ᱛᱚ ᱥᱚᱧᱡᱚᱭ ᱢᱩᱨᱢᱩ ᱱᱚᱰᱮ ᱡᱟᱦᱟᱸᱭ ᱠᱚᱢᱮᱱᱴ ᱮᱫ ᱠᱟᱱᱟᱭ, ᱛᱚ ᱵᱟᱹᱧ ᱵᱩᱡᱽ ᱫᱟᱲᱮᱭᱟᱜ ᱠᱟᱱᱟ ᱡᱮ ᱥᱤᱨᱤᱭᱟᱞ ᱱᱟᱢᱵᱟᱨ ᱵᱟᱭ ᱮᱢ ᱮᱫᱟ, ᱡᱮ ᱠᱩᱠᱞᱤ ᱨᱮᱱᱟᱜ ᱡᱟᱦᱟᱸ ᱥᱤᱨᱤᱭᱟᱞ ᱱᱟᱢᱵᱟᱨ ᱠᱟᱱᱟ 30 ᱥᱮ 31 ᱥᱮ 29 ᱥᱮ 25, ᱛᱚ ᱚᱱᱟ ᱞᱮᱠᱟᱛᱮ ᱡᱩᱫᱤᱢ ᱮᱢ ᱞᱮᱠᱷᱟᱱ ᱠᱤᱱᱛᱩ ᱵᱩᱡᱷᱟᱹᱜᱚᱜᱼᱟ ᱡᱮ ᱚᱠᱟᱴᱟᱜ ᱨᱮᱱᱟᱜ ᱛᱮᱞᱟᱢ ᱮᱢ ᱮᱫᱟ, ᱡᱮ ᱚᱯᱥᱮᱱ 1 ᱥᱮ 2 ᱥᱮ 3᱾ ᱦᱮᱸ, ᱛᱚ ᱱᱚᱰᱮ ᱡᱟᱦᱟᱸ ᱧᱮᱞ ᱮᱫᱟ ᱡᱮ ᱠᱚᱢᱮᱱᱴ ᱠᱚ, ᱛᱚ ᱱᱚᱣᱟ ᱥᱤᱨᱤᱭᱟᱞ ᱱᱟᱢᱵᱟᱨ ᱫᱚ ᱠᱤᱱᱛᱩ ᱵᱟᱝ ᱮᱢᱚᱜ ᱠᱟᱱᱛᱮ ᱵᱟᱝ ᱵᱩᱡᱷᱟᱹᱜᱚᱜ ᱠᱟᱱᱟ ᱚᱠᱟᱴᱟᱜ ᱨᱮᱱᱟᱜ ᱛᱮᱞᱟᱢ ᱞᱟᱹᱭ ᱦᱚᱪᱚᱭᱮᱫᱟ᱾ ᱛᱚ ᱱᱚᱰᱮ 30 ᱱᱟᱢᱵᱟᱨ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 2 ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ, ᱢᱮᱱᱫᱚ 31 ᱱᱟᱢᱵᱟᱨ ᱠᱩᱠᱞᱤ, 31 ᱱᱟᱢᱵᱟᱨ ᱠᱩᱠᱞᱤ, ᱦᱮᱸ᱾